ᱛᱮᱦᱮᱧ ᱥᱩᱨᱭᱚ ᱱᱟᱨᱟᱭᱚᱬ ᱦᱟᱸᱥᱫᱟ ᱪᱮᱛᱟᱱ ᱨᱮ ᱚᱠᱟ ᱮᱱᱠᱟᱣᱩᱱᱴᱟᱨ ᱠᱚ ᱩᱫᱩᱜ ᱟᱠᱟᱫ, ᱚᱱᱟᱨᱮ ᱪᱮᱫᱟᱜ ᱫᱤᱥᱚᱢ ᱨᱮᱱ ᱦᱚᱲ ᱠᱚ ᱱᱤᱭᱟᱹ ᱞᱟᱹᱜᱤᱫ ᱠᱚ ᱨᱚᱲᱮᱫᱼᱟ? 50 ᱴᱤ ᱜᱟᱱ ᱯᱩᱞᱤᱥ ᱟᱨ ᱵᱟᱨᱭᱟ ᱜᱟᱱ ᱰᱤᱮᱥᱯᱤ ᱨᱮᱝᱠ ᱨᱮᱱ ᱯᱨᱚᱥᱟᱥᱚᱱ ᱢᱮᱱᱟᱜ ᱠᱮᱫᱟ᱾ ᱟᱨ ᱩᱱᱤᱭᱟᱜ ᱛᱤ ᱫᱚ ᱮᱱᱠᱟ ᱫᱚ ᱵᱟᱢ ᱤᱫᱤ ᱠᱟᱜ, ᱵᱟᱱᱟᱨ ᱛᱤ ᱨᱮ ᱦᱟᱛ ᱠᱟᱹᱲᱤ ᱢᱮᱱᱟᱜ ᱛᱟᱭᱟ, ᱰᱟᱸᱰᱟ ᱨᱮᱦᱚᱸ ᱚᱱᱟ ᱵᱟᱵᱮᱨ ᱛᱮᱢ ᱛᱚᱞ ᱠᱟᱛᱮᱢ ᱤᱫᱤ ᱠᱟᱫᱮ ᱠᱟᱱᱟ᱾ ᱟᱨ ᱩᱱᱤ ᱚᱱᱟ ᱮᱨᱤᱭᱟ ᱨᱮᱢ ᱤᱫᱤᱭᱮ ᱠᱟᱱ ᱠᱷᱟᱱ ᱫᱚ ᱩᱱᱤ ᱫᱚ ᱟᱢᱟᱜ ᱠᱷᱚᱱᱟᱝ ᱟᱭᱟᱜ ᱦᱟᱛᱤᱭᱟᱨ ᱨᱮᱡ ᱠᱟᱛᱮ ᱫᱚ ᱵᱟᱭ ᱧᱤᱨ ᱫᱟᱲᱮᱭᱟᱜᱼᱟ᱾ ᱚᱱᱟ ᱤᱭᱟᱹᱛᱮ ᱱᱚᱰᱮ ᱥᱟᱯ ᱧᱮᱞᱚᱜ ᱠᱟᱱᱟ ᱡᱮ ᱚᱱᱟ ᱫᱚ ᱢᱤᱫᱴᱮᱱ ᱥᱟᱲᱭᱚᱱᱛᱨᱚ ᱠᱮ ᱛᱟᱦᱟᱛ ᱚᱱᱟ ᱠᱚ ᱩᱫᱩᱜ ᱟᱠᱟᱫ, ᱵᱟᱝ ᱫᱚ ᱱᱚᱰᱮ ᱮᱱᱠᱟᱣᱩᱱᱴᱟᱨ ᱦᱩᱭ ᱠᱟᱱᱟ᱾ ᱥᱟᱱᱛᱟᱲ ᱞᱮᱠᱟᱛᱮ ᱠᱚ ᱢᱮᱱ ᱞᱮᱠᱟ ᱡᱩᱫᱤ ᱢᱤᱫᱴᱮᱱ ᱜᱩᱰᱩ ᱡᱩᱫᱤᱢ ᱜᱚᱡᱮ ᱠᱟᱱ ᱠᱷᱟᱱ ᱚᱸᱰᱮ ᱦᱚᱸ ᱢᱟᱭᱟᱝ ᱡᱚᱨᱚᱜ ᱠᱟᱱᱟ᱾ ᱞᱮᱠᱤᱱ ᱩᱱ ᱢᱟᱨᱟᱝ ᱡᱩᱫᱤ ᱟᱵᱚ ᱢᱟᱱᱣᱟ ᱠᱚ ᱜᱚᱡ ᱟᱠᱟᱱ ᱠᱷᱟᱱ ᱚᱸᱰᱮ ᱢᱤᱫ ᱴᱷᱚᱯ ᱢᱟᱭᱟᱝ ᱵᱟᱝ ᱡᱚᱨᱚ ᱠᱟᱱᱟ᱾ ᱟᱨ ᱠᱚ ᱢᱮᱱᱟ ᱢᱩᱴᱵᱷᱮᱲ ᱦᱩᱭ ᱠᱟᱱᱟ, ᱪᱤᱠᱟᱹᱛᱮᱢ ᱦᱩᱫᱤᱥ ᱫᱟᱲᱮᱭᱟᱜᱼᱟ ᱱᱚᱝᱠᱟᱱᱟᱜ ᱦᱩᱭ ᱠᱟᱱᱟ? ᱪᱤᱠᱟᱹᱛᱮ ᱚᱱᱟ ᱯᱞᱟᱥᱴᱤᱠ ᱛᱮ ᱩᱱᱟᱹᱜ ᱛᱮᱭᱟᱨᱤ ᱠᱟᱛᱮ ᱠᱚ ᱥᱮᱱ ᱠᱟᱱ ᱛᱟᱦᱮᱱᱟ ᱡᱮ ᱚᱸᱰᱮ ᱢᱩᱴᱵᱷᱮᱲ ᱦᱩᱭᱩᱜᱼᱟ? ᱩᱱᱤ ᱞᱟᱹᱜᱤᱫ ᱯᱞᱟᱥᱴᱤᱠ ᱠᱚ ᱤᱫᱤ ᱛᱚᱨᱟ ᱠᱟᱫᱟ, ᱩᱱᱤᱭᱟᱜ ᱵᱚᱰᱤ ᱠᱚ ᱮᱥᱮᱫ ᱟᱠᱟᱫ ᱛᱟᱦᱮᱱᱟ᱾ ᱡᱚᱦᱟᱨ ᱥᱟᱱᱟᱢ ᱧᱮᱧᱮᱞᱤᱭᱟᱹ ᱠᱚ, ᱤᱧ ᱫᱮᱵᱫᱚᱛ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱛᱤᱦᱤᱧ ᱡᱟᱦᱟᱸᱭ ᱜᱚᱢᱠᱮ ᱯᱮ ᱧᱮᱞ ᱧᱟᱢᱮ ᱠᱟᱱ, ᱡᱟᱦᱟᱸᱭᱟᱜ ᱪᱤᱛᱟᱹᱨ ᱯᱮ ᱧᱮᱞ ᱧᱟᱢ ᱮᱫᱟ, ᱩᱱᱤ ᱫᱚ ᱰᱚᱠᱴᱚᱨ ᱥᱟᱢᱫᱮᱵ ᱦᱮᱢᱵᱨᱚᱢ ᱜᱚᱢᱠᱮ ᱠᱟᱱᱟᱭ᱾ ᱩᱱᱤ ᱫᱚ ᱫᱩᱢᱠᱟ ᱠᱷᱚᱱᱟᱜ ᱮ ᱡᱚᱯᱲᱟᱣ ᱠᱟᱱᱟ᱾ ᱛᱤᱦᱤᱧ ᱫᱚ ᱜᱟᱯᱟᱞᱢᱟᱨᱟᱣ ᱦᱩᱭᱩᱜᱼᱟ ᱫᱩᱢᱠᱟᱹ ᱯᱟᱥᱴᱟ ᱨᱮᱜᱮ, ᱫᱩᱢᱠᱟᱹ ᱱᱟᱠᱷᱟ ᱨᱮᱜᱮ ᱥᱮ ᱥᱟᱱᱛᱟᱞ ᱯᱚᱨᱜᱚᱱᱟ ᱨᱮ ᱢᱤᱫᱴᱮᱱ ᱟᱹᱰᱤ ᱢᱟᱨᱟᱝ ᱵᱮᱵᱟᱹᱲᱤᱡ ᱦᱩᱭᱱᱟ᱾ ᱟᱹᱰᱤ ᱢᱟᱨᱟᱝ ᱵᱮᱵᱟᱹᱲᱤᱡ, ᱱᱚᱣᱟ ᱟᱵᱚ ᱠᱷᱚᱵᱚᱨ ᱠᱚ ᱥᱟᱱᱟᱢ ᱦᱚᱲ ᱜᱮᱵᱚᱱ ᱵᱟᱲᱟᱭᱟ᱾ ᱱᱚᱣᱟ ᱨᱮᱱᱟᱜ ᱯᱨᱚᱛᱤᱵᱟᱫ ᱦᱩᱭ ᱠᱟᱱᱟ᱾ ᱨᱟᱸᱪᱤ ᱨᱮᱱᱟᱜ ᱰᱟᱦᱟᱨ ᱨᱮ ᱫᱷᱟᱹᱨᱤᱡ ᱠᱚ ᱡᱟᱸᱜᱮ ᱠᱟᱫᱟ, ᱟᱸᱫᱳᱲ ᱟᱠᱟᱫᱟ ᱠᱚ ᱟᱹᱫᱤᱵᱟᱹᱥᱤ ᱠᱚ᱾ ᱮᱵᱟᱨᱮ ᱥᱟᱱᱛᱟᱲ ᱟᱹᱫᱤᱵᱟᱹᱥᱤ ᱟᱵᱚ ᱵᱟᱹᱭ ᱵᱟᱹᱭ ᱛᱮᱵᱚᱱ ᱪᱮᱸᱜᱷᱟᱜᱼᱟ᱾ ᱥᱟᱱᱛᱟᱲ ᱜᱟᱛᱟᱠ ᱨᱮᱱ ᱜᱮ ᱢᱤᱫ ᱜᱚᱢᱠᱮ, ᱢᱤᱫ ᱥᱟᱶᱛᱟ ᱥᱩᱥᱟᱹᱨᱤᱭᱟᱹ, ᱩᱱᱤ ᱠᱚ ᱮᱱᱠᱟᱣᱩᱱᱴᱟᱨ ᱧᱩᱛᱩᱢ ᱛᱮ ᱯᱷᱟᱨᱡᱤ ᱮᱱᱠᱟᱣᱩᱱᱴᱟᱨ ᱠᱟᱛᱮ ᱠᱚ ᱜᱩᱞᱤ ᱜᱚᱡ ᱟᱠᱟᱫᱮᱭᱟ᱾ ᱱᱚᱣᱟ ᱟᱵᱚ ᱵᱚᱱ ᱵᱟᱲᱟᱭᱟ᱾ ᱯᱷᱟᱨᱡᱤ ᱮᱱᱠᱟᱣᱩᱱᱴᱟᱨ ᱛᱮᱠᱚ ᱜᱩᱞᱤ ᱜᱚᱡ ᱠᱮᱫᱮᱭᱟ᱾ ᱵᱟᱝ ᱫᱚᱠᱚ ᱜᱩᱞᱤ ᱜᱚᱡ ᱠᱟᱫᱮ, ᱵᱟᱝ ᱫᱚᱠᱚ ᱞᱤᱢᱵᱩᱫ ᱜᱚᱡ ᱠᱟᱫᱮ, ᱱᱚᱣᱟ ᱵᱟᱝ ᱵᱩᱡᱩᱜ ᱠᱟᱱᱟ᱾ ᱱᱚᱣᱟ ᱦᱚᱛᱮᱡ ᱛᱮ ᱟᱸᱫᱳᱲ ᱦᱩᱭᱩᱜ ᱠᱟᱱᱟ᱾ ᱰᱚᱠᱴᱚᱨ ᱥᱟᱢᱫᱮᱵ ᱦᱮᱢᱵᱨᱚᱢ ᱜᱚᱢᱠᱮ ᱢᱮᱱᱟᱭᱟ᱾ ᱜᱚᱢᱠᱮ, ᱫᱟ ᱦᱩᱞ ᱱᱤᱭᱩᱡᱽ ᱨᱮ ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱟᱹᱰᱤ ᱟᱹᱰᱤ ᱥᱟᱨᱦᱟᱣ᱾ ᱟᱨ ᱟᱯᱮ ᱱᱚᱣᱟ ᱫᱚ ᱦᱩᱞ ᱱᱤᱭᱩᱡᱽ ᱨᱮ ᱡᱚᱛᱚ ᱠᱚ ᱧᱮᱧᱮᱞ ᱵᱚᱭᱦᱟ ᱠᱚ ᱡᱚᱛᱚ ᱠᱚ ᱤᱧ ᱥᱮᱫ ᱠᱷᱚᱱ ᱟᱨ ᱥᱟᱱᱛᱟᱞ ᱯᱟᱨᱜᱟᱱᱟ ᱦᱩᱞ ᱫᱷᱟᱹᱨᱛᱤ ᱠᱷᱚᱱᱟᱜ ᱤᱧᱟᱹᱜ ᱫᱩᱞᱟᱹᱲ ᱯᱮᱨᱮᱡ ᱡᱚᱛᱚ ᱠᱚ ᱡᱚᱦᱟᱨ᱾ ᱜᱚᱢᱠᱮ, ᱚᱱᱟ ᱜᱷᱚᱴᱚᱱᱟ ᱠᱤᱪᱷᱩ ᱠᱷᱟᱱᱮᱠ ᱜᱟᱱᱮᱢ ᱨᱤᱯᱤᱴ ᱞᱮᱛᱟ ᱞᱟᱝ ᱠᱷᱟᱱ ᱫᱚ, ᱪᱮᱫ ᱪᱮᱠᱟ ᱞᱮᱱᱛᱮ, ᱪᱮᱫ ᱪᱮᱠᱟ ᱨᱮ ᱱᱩᱱᱟᱹᱜ ᱱᱚᱝᱠᱟ ᱫᱚ ᱦᱩᱭᱱᱟ ᱟᱨ ᱩᱱᱤ ᱠᱚ ᱮᱱᱠᱟᱣᱩᱱᱴᱟᱨ ᱠᱮᱫᱮᱭᱟ, ᱩᱱᱤᱭᱟᱜ ᱧᱩᱛᱩᱢ ᱦᱚᱸ ᱡᱩᱫᱤᱢ ᱞᱟᱹᱭ ᱛᱟᱞᱟᱝᱟ᱾ ᱫᱮᱠ, ᱱᱚᱣᱟ ᱚᱠᱟ ᱜᱷᱚᱴᱚᱱᱟ ᱜᱷᱚᱴᱟᱣ ᱠᱟᱱᱟ, ᱚᱠᱟ ᱫᱚ ᱱᱩᱭ ᱢᱮᱛᱟᱜ ᱢᱮ ᱥᱩᱨᱡᱽ ᱱᱟᱨᱟᱭᱚᱱ ᱦᱟᱸᱥᱫᱟ, ᱛᱮᱦᱮᱧ ᱟᱵᱚ ᱠᱚ ᱛᱟᱞᱟᱨᱮ ᱵᱟᱹᱱᱩᱭᱟ᱾ ᱱᱩᱭᱟᱜ ᱚᱠᱟ ᱮᱱᱠᱟᱣᱩᱱᱴᱟᱨ ᱨᱮᱱᱟᱜ ᱡᱮ ᱛᱮᱦᱮᱧ ᱠᱚᱥᱪᱮᱱ ᱪᱤᱱᱦᱟᱹ ᱠᱷᱟᱲᱟᱜ ᱛᱤᱸᱜᱩᱜ ᱠᱟᱱᱟ ᱥᱮ ᱡᱚᱛᱚ ᱦᱚᱲ ᱨᱮ ᱦᱩᱫᱤᱥ ᱨᱮᱱᱟᱜ ᱥᱮ ᱨᱚᱲ ᱨᱮᱱᱟᱜ ᱚᱵᱥᱚᱨ ᱵᱚᱱ ᱧᱟᱢᱮᱜᱼᱟ᱾ ᱱᱩᱭᱟᱜ ᱟᱨᱮᱥᱴᱤᱝ ᱫᱚ ᱢᱮᱛᱟᱜ ᱢᱮ ᱫᱮᱣᱜᱷᱚᱨ ᱡᱮᱞᱟ ᱨᱮᱱᱟᱜ ᱢᱳᱦᱚᱱᱯᱩᱨ ᱛᱷᱟᱱᱟ ᱠᱷᱚᱱᱟᱝ ᱟᱡ ᱚᱠᱟ ᱟᱡ ᱱᱟᱱᱟ ᱚᱲᱟᱜ ᱠᱷᱚᱱ ᱠᱚ ᱟᱨᱮᱥᱴ ᱠᱟᱱᱟ, ᱢᱟᱱᱮ ᱜᱳᱰᱰᱟ ᱡᱮᱞᱟ ᱠᱷᱚᱱᱟᱜ, ᱢᱟᱱᱮ ᱫᱮᱣᱜᱷᱚᱨ ᱡᱮᱞᱟ ᱠᱷᱚᱱ᱾ ᱟᱨ ᱚᱸᱰᱮ ᱠᱷᱚᱱ ᱩᱱᱤ ᱵᱟᱭᱤᱠ ᱛᱮ ᱠᱟᱛᱮᱱ ᱠᱚ ᱤᱫᱤᱭᱮ ᱠᱟᱱᱟ᱾ ᱤᱫᱤ ᱠᱟᱛᱮᱱ ᱛᱟᱭ ᱩᱱᱤ ᱜᱳᱰᱰᱟ ᱠᱚ ᱤᱫᱤᱭᱮ ᱠᱟᱱᱟ᱾ ᱚᱸᱰᱮ ᱠᱷᱚᱱ ᱠᱚ ᱞᱟᱹᱭᱮᱫ ᱠᱟᱱᱟ ᱵᱟᱝᱢᱟ ᱢᱟᱦᱟᱜᱚᱸᱡᱽ ᱥᱮ ᱯᱟᱛᱷᱟᱨᱜᱟᱢᱟ ᱚᱠᱟᱴᱟᱜ ᱛᱷᱟᱱᱟ ᱠᱚ ᱤᱫᱤᱭᱮ ᱠᱟᱱᱟ᱾ ᱟᱨ ᱚᱸᱰᱮ ᱩᱱᱤ ᱥᱩᱞᱩᱡ ᱢᱟᱱᱮ ᱠᱟᱹᱴᱤᱡ ᱟᱹᱰᱤ ᱜᱟᱱ ᱯᱟᱥᱮᱡ ᱜᱷᱚᱴᱱᱟ ᱜᱷᱟᱴᱟᱜ ᱠᱟᱱᱟ ᱥᱮ ᱪᱮᱫ ᱞᱮᱠᱟ ᱠᱟᱱᱟ, ᱚᱸᱰᱮᱱᱟᱜ ᱵᱟᱝ ᱵᱩᱡᱷᱟᱹᱣ ᱧᱟᱢᱚᱜ ᱠᱟᱱᱟ ᱱᱤᱛ ᱫᱷᱟᱹᱵᱤᱡ᱾ ᱞᱮᱠᱤᱱ ᱩᱱᱤ ᱟᱨᱦᱚᱸ ᱤᱱᱟᱹ ᱧᱤᱫᱟᱹ ᱜᱮ 12-1 ᱵᱟᱡᱟ ᱧᱤᱫᱟᱹ, 12:30 ᱵᱟᱡᱮ ᱧᱤᱫᱟᱹ ᱠᱚ ᱤᱫᱤᱭᱮ ᱠᱟᱱᱟ᱾ ᱟᱠᱚ ᱯᱨᱚᱥᱟᱥᱚᱱᱟᱜ ᱚᱠᱟ ᱯᱨᱮᱥ ᱠᱚᱱᱯᱷᱟᱨᱮᱱᱥ ᱦᱤᱥᱟᱹᱵ ᱛᱮ ᱧᱮᱞᱚᱜ ᱠᱟᱱᱟ ᱡᱮ ᱵᱟᱝᱢᱟ ᱩᱱᱤ ᱜᱮ ᱵᱚᱞᱮ ᱠᱟᱹᱵᱩᱞ ᱠᱮᱜᱼᱟ, ᱤᱧ ᱱᱚᱰᱮ ᱱᱚᱣᱟ ᱠᱚ ᱥᱟᱢᱟᱱ ᱱᱚᱝᱠᱟ ᱦᱟᱛᱤᱭᱟᱨ ᱢᱮᱱᱟᱜᱼᱟ, ᱚᱱᱟᱧ ᱫᱚᱦᱚ ᱟᱠᱟᱫᱼᱟ, ᱱᱚᱰᱮ ᱞᱮ ᱩᱠᱩ ᱟᱠᱟᱫᱼᱟ᱾ ᱟᱨ ᱚᱸᱰᱮ ᱠᱚ ᱩᱱᱤ ᱠᱚ ᱤᱫᱤᱭᱮ ᱠᱟᱱᱟ᱾ ᱟᱨ ᱚᱸᱰᱮ ᱢᱤᱫᱴᱮᱱ ᱮᱱᱠᱟᱣᱩᱱᱴᱟᱨ ᱨᱮᱱᱟᱜ ᱢᱤᱫᱴᱮᱱ ᱢᱮᱱ ᱞᱮᱠᱷᱟᱱ ᱫᱚ ᱰᱨᱟᱢᱟ ᱴᱟᱭᱤᱯ ᱭᱟ ᱢᱤᱫᱴᱮᱱ ᱚᱸᱰᱮ ᱥᱚᱲᱭᱚᱱᱛᱨᱚ ᱠᱚ ᱨᱟᱪᱟᱣᱟ ᱯᱨᱚᱥᱟᱥᱚᱱ, ᱜᱚᱴᱟ ᱯᱨᱚᱥᱟᱥᱚᱱ᱾ ᱟᱨ ᱚᱸᱰᱮ ᱚᱠᱟ ᱧᱮᱞᱚᱜ ᱠᱟᱱᱟ, ᱪᱮᱫ ᱞᱮᱠᱟᱛᱮ ᱱᱚᱣᱟ ᱤᱭᱟᱹᱛᱮ ᱚᱱᱟ ᱫᱚ ᱢᱮᱛᱟᱣᱟᱜ ᱠᱟᱱᱟ ᱡᱮ ᱚᱠᱟ ᱞᱮᱠᱟ ᱩᱱᱤ ᱚᱸᱰᱮ ᱨᱤᱱ ᱯᱩᱞᱤᱥ ᱠᱟᱯᱛᱟᱱ ᱮ ᱨᱚᱲ ᱟᱠᱟᱫᱼᱟ, ᱚᱱᱟ ᱦᱤᱥᱟᱹᱵ ᱛᱮ ᱡᱮ ᱡᱩᱫᱤ ᱡᱟᱦᱟᱸ ᱨᱮ ᱮᱱᱠᱟᱣᱩᱱᱴᱟᱨ ᱦᱩᱭᱩᱜ ᱠᱟᱱ ᱠᱷᱟᱱ ᱥᱮ ᱢᱩᱴᱵᱷᱮᱲ ᱦᱩᱭᱩᱜ ᱠᱟᱱ ᱠᱷᱟᱱ, ᱛᱚᱵᱮ ᱭᱟ ᱛᱚ ᱚᱸᱰᱮ ᱩᱱᱤ ᱥᱟᱶᱛᱮ ᱩᱱᱤ ᱨᱮᱱ ᱟᱨᱦᱚᱸ ᱦᱚᱲ ᱠᱚ ᱡᱚᱥᱚᱜᱼᱟ, ᱥᱮ ᱯᱨᱚᱥᱟᱥᱚᱱ ᱚᱠᱚᱭ ᱱᱚᱣᱟ ᱱᱟᱠᱷᱟ ᱠᱷᱚᱱ ᱢᱟᱱᱮ ᱜᱩᱞᱤ ᱠᱚ ᱪᱟᱞᱟᱣ ᱠᱟᱱ ᱩᱱᱠᱩ ᱠᱚ ᱡᱚᱥᱚᱜᱼᱟ᱾ ᱟᱨ ᱢᱮᱱᱢᱟ ᱡᱟᱦᱟᱸ ᱠᱟᱛᱷᱟ ᱠᱟᱱᱟ, ᱡᱟᱦᱟᱸ ᱡᱩᱫᱤ ᱩᱱ ᱢᱟᱨᱟᱝ ᱟᱯᱨᱟᱫᱷ ᱠᱩᱠᱷᱭᱟᱛ ᱮᱢ ᱧᱩᱛᱩᱢᱮ ᱠᱟᱱᱟ, ᱛᱚ ᱠᱩᱠᱷᱭᱟᱛ ᱡᱩᱫᱤᱢ ᱥᱟᱵ ᱟᱠᱟᱫᱮ ᱠᱷᱟᱱ ᱫᱚ ᱩᱱᱤ ᱫᱚ ᱢᱤᱫᱴᱮᱱ ᱪੌᱠᱤᱫᱟᱨ ᱥᱟᱶᱛᱮ ᱫᱚ ᱵᱟᱢ ᱠᱩᱞᱮ ᱠᱟᱱᱟ᱾ ᱩᱱᱤ ᱥᱟᱶ ᱥᱟᱶᱛᱮ ᱢᱟᱱᱮ ᱢᱮᱛᱟᱜ ᱢᱮ 20, 25, 30, 50 ᱴᱤ ᱜᱟᱱ ᱯᱩᱞᱤᱥ ᱟᱨ ᱵᱟᱨᱭᱟ ᱜᱟᱱ ᱰᱤᱮᱥᱯᱤ ᱨᱮᱝᱠ ᱨᱮᱱ ᱯᱨᱚᱥᱟᱥᱚᱱ ᱢᱮᱱᱟᱜ ᱠᱤᱱᱟ᱾ ᱟᱨ ᱩᱱᱤᱭᱟᱜ ᱛᱤ ᱡᱟᱸᱜᱟ ᱫᱚ ᱮᱱᱠᱟ ᱫᱚ ᱵᱟᱢ ᱤᱫᱤ ᱠᱟᱜ, ᱵᱟᱱᱟᱨ ᱛᱤ ᱨᱮ ᱦᱟᱛ ᱠᱟᱹᱲᱤ ᱢᱮᱱᱟᱜ ᱛᱟᱭᱟ, ᱰᱟᱸᱰᱟ ᱨᱮᱦᱚᱸ ᱚᱱᱟ ᱵᱟᱵᱮᱨ ᱛᱮᱢ ᱛᱚᱞ ᱠᱟᱛᱮᱢ ᱤᱫᱤ ᱠᱟᱫᱮ ᱠᱟᱱᱟ᱾ ᱟᱨ ᱩᱱᱤ ᱚᱱᱟ ᱮᱨᱤᱭᱟ ᱨᱮᱢ ᱤᱫᱤᱭᱮ ᱠᱟᱱ ᱠᱷᱟᱱ ᱫᱚ ᱩᱱᱤ ᱫᱚ ᱟᱢᱟᱜ ᱠᱷᱚᱱᱟᱝ ᱟᱭᱟᱜ ᱦᱟᱛᱤᱭᱟᱨ ᱨᱮᱡ ᱠᱟᱛᱮ ᱫᱚ ᱵᱟᱭ ᱧᱤᱨ ᱫᱟᱲᱮᱭᱟᱜᱼᱟ᱾ ᱚᱱᱟ ᱤᱭᱟᱹᱛᱮ ᱱᱚᱰᱮ ᱥᱟᱯ ᱧᱮᱞᱚᱜ ᱠᱟᱱᱟ ᱡᱮ ᱚᱱᱟ ᱫᱚ ᱢᱤᱫᱴᱮᱱ ᱥᱟᱲᱭᱚᱱᱛᱨᱚ ᱠᱮ ᱛᱟᱦᱟᱛ ᱚᱱᱟ ᱠᱚ ᱩᱫᱩᱜ ᱟᱠᱟᱫ, ᱵᱟᱝ ᱫᱚ ᱚᱱᱮ ᱚᱸᱰᱮ ᱮᱱᱠᱟᱣᱩᱱᱴᱟᱨ ᱦᱩᱭ ᱟᱠᱟᱱᱟ᱾ ᱱᱚᱣᱟ ᱤᱭᱟᱹᱛᱮ ᱚᱱᱟ ᱚᱠᱟ ᱟᱞᱮ ᱞᱮ ᱪᱟᱞᱟᱣ ᱮᱱᱟ ᱩᱱᱠᱩ ᱯᱚᱨᱤᱵᱟᱨ ᱥᱟᱞᱟᱜ ᱧᱟᱯᱟᱢ ᱮᱱᱟ ᱥᱮ ᱚᱱᱟ ᱠᱚᱨᱮᱱᱟᱜ ᱚᱠᱟ ᱦᱚᱲ ᱠᱚ ᱞᱟᱹᱭ ᱠᱟᱱᱟ ᱚᱠᱟ ᱮᱨᱤᱭᱟ ᱨᱮ ᱚᱱᱟ ᱮᱱᱠᱟᱣᱩᱱᱴᱟᱨ ᱨᱮᱱᱟᱜ ᱠᱚ ᱩᱫᱩᱜ ᱟᱠᱟᱫ, ᱢᱤᱫᱴᱮᱱ ᱱᱚᱰᱮ ᱡᱟᱦᱟᱱᱤᱡ ᱡᱟᱱᱣᱟᱨ ᱜᱮ ᱡᱩᱫᱤ ᱦᱚᱲ ᱠᱚ ᱢᱮᱱ ᱠᱟᱱᱟ, ᱟᱹᱛᱩ ᱟᱵᱚ ᱥᱟᱱᱛᱟᱲ ᱞᱮᱠᱟ ᱛᱮᱠᱚ ᱢᱮᱱ ᱞᱮᱠᱷᱟᱱ ᱡᱩᱫᱤ ᱢᱤᱫᱴᱮᱱ ᱜᱩᱰᱩ ᱡᱩᱫᱤᱢ ᱜᱚᱡᱮ ᱠᱟᱱ ᱠᱷᱟᱱ ᱚᱸᱰᱮ ᱦᱚᱸ ᱢᱟᱭᱟᱝ ᱡᱚᱨᱚᱜ ᱠᱟᱱᱟ᱾ ᱞᱮᱠᱤᱱ ᱩᱱ ᱢᱟᱨᱟᱝ ᱡᱩᱫᱤ ᱟᱵᱚ ᱢᱟᱱᱣᱟ ᱠᱚ ᱜᱚᱡ ᱟᱠᱟᱱ ᱠᱷᱟᱱ ᱚᱸᱰᱮ ᱢᱤᱫ ᱴᱷᱚᱯ ᱢᱟᱭᱟᱝ ᱵᱟᱝ ᱡᱚᱨᱚ ᱟᱠᱟᱱᱟ, ᱟᱨ ᱠᱚ ᱢᱮᱱᱟ ᱢᱩᱴᱵᱷᱮᱲ ᱦᱩᱭ ᱠᱟᱱᱟ, ᱪᱤᱠᱟᱹᱛᱮᱢ ᱦᱩᱫᱤᱥ ᱫᱟᱲᱮᱭᱟᱜᱼᱟ ᱱᱚᱝᱠᱟᱱᱟᱜ ᱦᱩᱭ ᱠᱟᱱ? ᱚᱱᱟ ᱤᱭᱟᱹ ᱛᱮᱜᱮ ᱛᱮᱦᱮᱧ ᱫᱚ ᱚᱱᱟ ᱨᱮᱱᱟᱜ ᱥᱟᱣᱟᱞ ᱠᱟᱱᱟ᱾ ᱟᱨ ᱢᱤᱫᱴᱮᱱ ᱪᱮᱫ ᱪᱤᱠᱟᱹᱣ ᱠᱟᱱᱟ, ᱛᱤᱨᱮ ᱟᱡ ᱜᱚᱜᱚ ᱛᱟᱹᱠᱤᱱ ᱱᱚᱣᱟ ᱟᱨ ᱟᱡ ᱵᱟᱹᱦᱩ ᱛᱟᱹᱠᱤᱱ ᱠᱤᱱ ᱵᱟᱲᱟᱭ ᱠᱮᱜᱼᱟ ᱡᱮ ᱱᱚᱝᱠᱟ ᱱᱚᱝᱠᱟ ᱜᱷᱚᱴᱱᱟ ᱮᱱᱟ, ᱩᱱᱠᱤᱱ ᱚᱱᱟ ᱥᱯᱚᱴ ᱨᱮᱠᱤᱱ ᱪᱟᱞᱟᱣ ᱮᱱᱟ᱾ ᱥᱯᱚᱴ ᱨᱮ ᱪᱟᱞᱟᱣ ᱠᱟᱛᱮ ᱩᱱᱠᱩ ᱯᱟᱨᱤᱵᱟᱨᱤᱠ ᱪᱤᱠᱟ ᱵᱟᱠᱚ ᱧᱮᱞ ᱦᱚᱪᱚᱣᱟᱜ ᱠᱤᱱᱟ ᱩᱱᱤᱭᱟᱜ ᱢᱩᱴᱷᱟᱹᱱ? ᱪᱤᱠᱟᱹᱛᱮ ᱚᱱᱟ ᱯᱞᱟᱥᱴᱤᱠ ᱛᱮ ᱩᱱᱟᱹᱜ ᱛᱮᱭᱟᱨᱤ ᱠᱟᱛᱮ ᱠᱚ ᱥᱮᱱ ᱠᱟᱱ ᱛᱟᱦᱮᱱᱟ ᱡᱮ ᱚᱸᱰᱮ ᱢᱩᱴᱵᱷᱮᱲ ᱦᱩᱭᱩᱜᱼᱟ, ᱩᱱᱤ ᱞᱟᱹᱜᱤᱫ ᱯᱞᱟᱥᱴᱤᱠ ᱠᱚ ᱤᱫᱤ ᱛᱚᱨᱟ ᱠᱟᱛᱮ ᱩᱱᱤᱭᱟᱜ ᱵᱚᱰᱤ ᱠᱚ ᱮᱥᱮᱫ ᱟᱠᱟᱫ ᱛᱟᱦᱮᱱᱟ᱾ ᱩᱱᱠᱤᱱ ᱯᱩᱨᱟᱹ ᱠᱤᱱ ᱡᱤᱫᱟᱹ ᱡᱚᱦᱚᱫ ᱠᱮᱫᱟ, ᱵᱚᱞᱮ ᱵᱟᱝ, ᱟᱞᱮ ᱧᱮᱞ ᱦᱚᱪᱚ ᱞᱮ, ᱟᱞᱮ ᱨᱮᱱ ᱠᱟᱱᱟᱭ, ᱵᱟᱝ ᱠᱟᱱᱟᱭ᱾ ᱱᱤᱛᱚᱜ ᱦᱚᱞᱟ ᱢᱟᱦᱫᱮᱨ ᱩᱱᱠᱩ ᱟᱯᱠᱟ ᱦᱟᱡᱟᱨᱤᱵᱟᱜᱽ ᱨᱮ ᱤᱭᱟᱹ ᱦᱩᱭ ᱠᱟᱱᱟ, ᱢᱩᱴᱵᱷᱮᱲ ᱦᱩᱭ ᱠᱟᱱᱟ, ᱧᱮᱞ ᱟᱠᱟᱫ ᱩᱱᱠᱩ ᱡᱟᱦᱟᱸ ᱠᱚ ᱯᱟᱸᱪᱴᱤ ᱪᱷᱚᱴᱤ ᱠᱚ ᱤᱭᱟᱹ ᱠᱮᱫ ᱠᱚᱣᱟ, ᱮᱱᱠᱟᱣᱩᱱᱴᱟᱨ ᱠᱮᱫ ᱠᱚᱣᱟ ᱢᱩᱴᱵᱷᱮᱲ ᱨᱮ, ᱩᱱᱠᱩ ᱪᱮᱫ ᱚᱱᱠᱟ ᱠᱚ ᱢᱚᱴᱨᱟ ᱟᱹᱜᱩ ᱟᱠᱟᱫ ᱠᱚᱣᱟ? ᱮᱱᱠᱷᱟᱱ ᱪᱮᱫ ᱞᱮᱠᱟ ᱵᱤᱨ ᱨᱮᱱ ᱡᱟᱱᱣᱟᱨ ᱵᱚᱱ ᱜᱚᱡ ᱠᱚᱣᱟ, ᱚᱱᱠᱟ ᱠᱟᱛᱮ ᱠᱚ ᱵᱷᱟᱹᱨᱤ ᱟᱹᱜᱩ ᱟᱠᱟᱫ ᱠᱚᱣᱟ᱾ ᱥᱮ ᱟᱨᱦᱚᱸ ᱚᱱᱠᱟᱱᱟᱜ ᱠᱟᱹᱭ ᱮᱱᱠᱟᱣᱩᱱᱴᱟᱨ ᱦᱩᱭ ᱠᱟᱱᱟ, ᱚᱱᱟ ᱨᱮᱦᱚᱸ ᱦᱚᱲ ᱠᱚ ᱧᱮᱞ ᱠᱟᱜ ᱜᱮᱭᱟ, ᱱᱚᱣᱟ ᱚᱠᱟ ᱮᱱᱠᱟᱣᱩᱱᱴᱟᱨ, ᱚᱱᱟ ᱨᱮ ᱯᱩᱨᱟᱹ ᱠᱚᱞᱚᱢ ᱠᱚᱞᱚᱢ ᱠᱚ ᱤᱭᱟᱹ ᱠᱟᱱᱟ᱾ ᱟᱨ ᱛᱮᱦᱮᱧ ᱫᱷᱟᱹᱵᱤᱡ ᱚᱱᱠᱟᱱᱟᱜ ᱛᱤᱱᱟᱹᱜ ᱮᱱᱠᱟᱣᱩᱱᱴᱟᱨ ᱦᱩᱭ ᱠᱟᱱᱟ, ᱚᱱᱟ ᱠᱷᱚᱱ ᱞᱟᱦᱟ ᱟᱭᱢᱟ ᱮᱱᱠᱟᱣᱩᱱᱴᱟᱨ ᱦᱩᱭ ᱠᱟᱱᱟ, ᱚᱱᱟ ᱠᱚᱨᱮ ᱫᱚ ᱪᱤᱠᱟ ᱵᱟᱝ ᱥᱟᱣᱟᱞ ᱠᱷᱟᱲᱟᱜ ᱠᱟᱱᱟ? ᱛᱮᱦᱮᱧ ᱥᱩᱨᱭᱚ ᱱᱟᱨᱟᱭᱚᱱ ᱦᱟᱸᱥᱫᱟ ᱪᱮᱛᱟᱱ ᱨᱮ ᱚᱠᱟ ᱮᱱᱠᱟᱣᱩᱱᱴᱟᱨ ᱠᱚ ᱩᱫᱩᱜ ᱟᱠᱟᱫ, ᱚᱱᱟ ᱨᱮ ᱪᱮᱫᱟᱜ ᱫᱤᱥᱚᱢ ᱨᱮᱱ ᱦᱚᱲ ᱠᱚ ᱱᱤᱭᱟᱹ ᱞᱟᱹᱜᱤᱫ ᱠᱚ ᱨᱚᱲᱮᱫᱼᱟ? ᱤᱥᱠᱟ ᱢᱚᱛᱞᱚᱵ ᱠᱟᱱᱟ, ᱥᱟᱯ ᱡᱟᱦᱤᱨ ᱠᱟᱱᱟ ᱡᱮ ᱚᱸᱰᱮ ᱜᱚᱴᱟ ᱯᱨᱚᱥᱟᱥᱚᱱ ᱟᱨ ᱥᱚᱨᱠᱟᱨ ᱠᱷᱚᱱ ᱢᱤᱞᱤ ᱵᱷᱚᱜᱚᱛ ᱠᱟᱛᱮ ᱱᱚᱣᱟ ᱡᱤᱱᱤᱥ ᱥᱚᱲᱭᱚᱱᱛᱨᱚ ᱠᱤᱱ ᱨᱟᱪᱟᱣ ᱟᱠᱟᱫᱼᱟ᱾ ᱭᱟ ᱛᱚ ᱯᱷᱤᱨ ᱩᱱᱤᱭᱟᱜ ᱚᱠᱟ ᱠᱟᱹᱢᱤ ᱠᱩᱥᱵᱟᱹ ᱛᱟᱦᱮᱸ ᱠᱟᱱᱟ, ᱚᱠᱟ ᱞᱮᱠᱟᱛᱮ ᱚᱸᱰᱮ ᱱᱩᱠᱩ ᱦᱚᱲᱟᱜ ᱰᱮᱵᱷᱞᱚᱯᱢᱮᱱᱴ ᱮ ᱠᱷᱚᱡᱚᱜ ᱠᱟᱱ ᱛᱟᱦᱮᱱᱟ, ᱚᱠᱟ ᱞᱮᱠᱟᱛᱮ ᱚᱸᱰᱮ ᱨᱮᱸᱜᱮᱡ ᱜᱤᱫᱽᱨᱟᱹ ᱠᱚ 300, 350 ᱚᱠᱚᱭ ᱫᱚ ᱟᱱᱟᱛᱷ ᱜᱤᱫᱽᱨᱟᱹ ᱠᱚ ᱛᱟᱦᱮᱸ ᱠᱟᱱᱟ, ᱚᱠᱚᱭ ᱨᱮᱱ ᱡᱩᱫᱤ ᱵᱟᱵᱟ ᱢᱮᱱᱟᱭ ᱠᱷᱟᱱ ᱜᱚᱜᱚ ᱵᱟᱹᱱᱩᱭᱟ, ᱜᱚᱜᱚ ᱢᱮᱱᱟᱭ ᱠᱷᱟᱱ ᱵᱟᱵᱟ ᱵᱟᱹᱱᱩᱭᱟ, ᱡᱟᱦᱟᱸᱭ ᱫᱚ ᱚᱞᱚᱜ ᱯᱟᱲᱦᱟᱜ ᱵᱟᱭ ᱫᱟᱲᱮᱭᱟᱜ ᱠᱟᱱ ᱛᱟᱦᱮᱱᱟ᱾ ᱟᱨ ᱚᱸᱰᱮᱱᱤᱡ ᱚᱠᱟ ACL company ᱪᱟᱞᱟᱜ ᱠᱟᱱ ᱛᱟᱦᱮᱸ, ᱤᱧᱟᱹᱜ ᱢᱟᱭᱤᱱᱥ ᱛᱤᱱᱟᱹᱜ ᱵᱩᱨᱩ ᱨᱮ ᱪᱟᱞᱟᱜ ᱠᱟᱱ ᱛᱟᱦᱮᱱᱟ, ᱨᱟᱡᱽᱢᱚᱦᱚᱞ ᱵᱩᱨᱩ ᱨᱮ, ᱚᱸᱰᱮ ᱠᱷᱚᱱᱟᱜ ᱩᱱᱤᱭᱟᱜ ᱫᱚ ᱢᱤᱫᱴᱮᱱ ᱜᱮ ᱤᱭᱟᱹ ᱛᱟᱦᱮᱸ ᱠᱟᱱᱟ ᱡᱮ ᱵᱷᱟᱭ ᱟᱢ ᱱᱚᱰᱮ ᱠᱷᱚᱱ ᱡᱩᱫᱤ ᱱᱚᱣᱟ ᱡᱤᱱᱤᱥ ᱮᱢ ᱤᱫᱤᱭᱟ, ᱠᱚᱭᱞᱟᱢ ᱤᱫᱤᱭᱮᱫ ᱠᱟᱱ ᱠᱷᱟᱡ, ᱛᱚ ᱱᱚᱰᱮᱱ ᱠᱚ ᱦᱚᱲ ᱞᱟᱹᱜᱤᱫ ᱠᱚᱢ ᱥᱮ ᱠᱚᱢ ᱢᱚᱡᱽ ᱛᱮ ᱚᱞᱚᱜ ᱯᱟᱲᱦᱟᱜ ᱞᱟᱹᱜᱤᱫ engineering college, medical college, college ᱦᱩᱭᱩᱜ ᱞᱮᱠ ᱠᱟᱱᱟ᱾ ᱱᱚᱰᱮ ᱢᱚᱡᱽ ᱛᱮ ᱟᱢ ᱢᱮᱛᱟᱜ ᱢᱮ ᱨᱳᱰ ᱦᱩᱭᱩᱜ ᱞᱮᱠ ᱠᱟᱱᱟ᱾ ᱱᱚᱰᱮᱱᱟᱜ ᱛᱤᱱᱟᱹᱜ ᱥᱩᱵᱤᱫᱷᱟ ᱦᱩᱭᱩᱜ ᱞᱮᱠ ᱠᱟᱱᱟ, ᱱᱩᱭ ᱠᱳᱢᱯᱟᱱᱤ ᱮᱢᱚᱜ ᱢᱟ᱾ ᱪᱮᱫᱟᱜ ᱡᱮ ᱱᱚᱰᱮ ᱠᱷᱚᱱ ᱟᱞᱮᱭᱟᱜ ᱢᱤᱱᱟᱨᱮᱞ ᱮ ᱤᱫᱤᱭᱟ, ᱠᱚᱭᱞᱟ ᱤᱫᱤᱭᱟ, ᱫᱷᱤᱨᱤ ᱤᱫᱤᱭᱟ᱾ ᱱᱩᱭ ᱢᱟ ᱦᱟᱨ ᱥᱳᱥᱟᱞ ᱢᱤᱰᱤᱭᱟ ᱨᱮᱵᱚᱱ ᱧᱮᱞ ᱠᱟᱜ ᱛᱟᱭᱟ᱾ ᱟᱨ ᱱᱤᱭᱟᱹ ᱠᱚ ᱠᱟᱛᱷᱟ ᱛᱮᱜᱮ ᱯᱟᱥᱮᱡ ᱩᱱᱠᱩ ᱚᱱᱠᱟᱱ ᱦᱚᱲ ᱢᱮᱱᱟᱜ ᱠᱚᱣᱟ, ᱡᱟᱦᱟᱸ ᱫᱚ ᱩᱱᱠᱩ ᱤᱱᱟᱹ ᱵᱮᱱ ᱧᱮᱞ ᱞᱮᱫᱟ 30 ᱡᱩᱱ ᱠᱚ ᱥᱮ ᱛᱤᱱᱟᱹᱜ ᱛᱟᱹᱨᱤᱠᱷ ᱨᱮ ᱢᱤᱫᱴᱮᱱ ᱥᱴᱮᱴᱢᱮᱱᱴ ᱦᱤᱡᱩᱜ ᱠᱟᱱᱟ, ᱚᱠᱟ ᱫᱚ ᱚᱱᱟ ᱮᱨᱤᱭᱟ ᱨᱤᱱᱤᱡ ᱚᱠᱚᱭ ᱫᱚ ᱢᱟᱱᱮ ᱢᱮᱛᱟᱜ ᱵᱮᱱ ᱩᱱᱤ ᱞᱟᱹᱭᱮᱫ ᱠᱟᱱᱟ, ᱢᱟᱱᱮ CM ᱨᱮᱱ ᱯᱨᱚᱛᱤᱱᱤᱫᱷᱤ, ᱩᱱᱤ ᱦᱚᱲᱮ ᱢᱮᱱᱮᱫ ᱠᱟᱱᱟ ᱵᱚᱞᱮ ᱱᱚᱝᱠᱟ ᱜᱚᱰᱰᱟ ᱡᱤᱞᱟ ᱵᱟᱹᱜᱤᱭᱟᱜ ᱢᱮ, ᱵᱟᱝᱠᱷᱟᱱ ᱫᱚ ᱯᱩᱞᱤᱥᱤᱭᱟᱜ ᱮᱱᱠᱟᱣᱩᱱᱴᱟᱨ ᱨᱮᱢ ᱜᱚᱡᱚᱜ ᱯᱮ᱾ ᱟᱫᱚ ᱱᱚᱰᱮ ᱢᱤᱫᱴᱮᱱ ᱥᱟᱣᱟᱞ ᱠᱷᱟᱲᱟᱜ ᱠᱟᱱᱟ ᱜᱚᱝᱠᱮ, ᱡᱮ ᱩᱱᱤ ᱦᱚᱲ ᱵᱟᱝ ᱫᱚᱭ ᱵᱤᱫᱷᱟᱭᱚᱠ ᱠᱟᱱᱟᱭ, ᱵᱟᱝ ᱫᱚᱭ ᱢᱚᱱᱛᱨᱤ ᱠᱟᱱᱟᱭ, ᱵᱟᱝ ᱫᱚᱭ ᱥᱟᱝᱥᱚᱫ ᱠᱟᱱᱟᱭ, ᱵᱟᱝ ᱫᱚᱭ ᱢᱩᱠᱷᱤᱭᱟᱹ ᱠᱟᱱᱟᱭ᱾ ᱚᱱᱟ ᱠᱚ ᱠᱟᱛᱷᱟ ᱫᱚ ᱚᱠᱚᱭ ᱠᱚ ᱞᱟᱹᱭᱟ? ᱢᱤᱫᱴᱮᱱ ᱡᱩᱫᱤ ᱡᱮᱞᱟ ᱨᱮᱱ ᱯᱩᱞᱤᱥ ᱠᱟᱯᱛᱟᱱ ᱚᱱᱟ ᱠᱟᱛᱷᱟᱭ ᱨᱚᱲᱮᱫ ᱠᱟᱱᱟ ᱛᱚ ᱥᱟᱡᱟᱜ ᱠᱟᱱᱟ᱾ ᱫᱤᱥᱚᱢ ᱨᱮᱱ ᱢᱩᱠᱷᱭᱚᱢᱚᱱᱛᱨᱤ ᱡᱩᱫᱤ ᱨᱚᱲᱮᱫ ᱠᱟᱱᱟ, ᱱᱚᱣᱟ ᱥᱟᱡᱟᱜ ᱠᱟᱱᱟ᱾ ᱡᱩᱫᱤ ᱚᱱᱟ ᱵᱟᱝ ᱨᱮᱦᱚᱸ ᱚᱸᱰᱮᱱᱤᱡ ᱡᱩᱫᱤ ᱢᱤᱫᱴᱮᱱ ᱫᱟᱨᱳᱜᱟ ᱚᱱᱟ ᱟᱭᱟᱜ ᱪᱷᱮᱛᱨᱚ ᱨᱮ ᱡᱩᱫᱤ ᱱᱚᱣᱟ ᱠᱟᱛᱷᱟᱭ ᱨᱚᱲᱮᱫ ᱠᱟᱱᱟ, ᱛᱷᱟᱱᱟ ᱯᱨᱚᱵᱷᱟᱨᱤ, ᱡᱩᱫᱤ ᱚᱱᱟ ᱥᱟᱡᱟᱜ ᱠᱟᱱᱟ, ᱞᱮᱠᱤᱱ ᱚᱱᱠᱟᱱᱤᱡ ᱦᱚᱲᱮ ᱨᱚᱲᱮᱫ ᱠᱟᱱ, ᱠᱟᱹᱦᱤ ᱱᱟ ᱠᱟᱹᱦᱤ ᱱᱚᱰᱮᱱᱟᱜ ᱢᱤᱫᱴᱮᱱ ᱟᱹᱰᱤ ᱢᱟᱨᱟᱝ ᱥᱚᱲᱭᱚᱱᱛᱨᱚ ᱨᱮᱱᱟᱜ ᱵᱟᱫᱵᱩ ᱦᱤᱡᱩᱜ ᱠᱟᱱᱟ᱾ ᱮᱠᱟᱞ, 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 ᱚᱱᱟ ᱨᱮᱱᱟᱜ ᱜᱮ ᱵᱩᱡᱷᱟᱹᱣ? ᱯᱨᱚᱴᱮᱥᱴ ᱦᱩᱭ ᱠᱟᱱᱟ᱾ ᱟᱨ ᱢᱤᱫ ᱫᱤᱱ ᱦᱟᱸᱜ ᱯᱨᱚᱴᱮᱥᱴ ᱞᱟᱹᱜᱤᱫ ᱯᱮ, 19 ᱛᱟᱹᱨᱤᱠᱷ ᱨᱮ ᱢᱤᱫᱴᱮᱱ ᱯᱨᱚᱴᱮᱥᱴ ᱞᱟᱹᱜᱤᱫ ᱯᱮ ᱡᱷᱟᱲᱠᱷᱚᱸᱰ ᱨᱮᱱᱟᱜ ᱫᱩᱢᱠᱟ ᱨᱮ᱾ ᱟᱫᱚ ᱚᱱᱟ ᱚᱠᱚᱭ ᱠᱚᱯᱮ ᱥᱟᱹᱦᱤ ᱡᱩᱦᱤ ᱠᱟᱫᱟ? ᱚᱱᱟ ᱨᱮ ᱚᱠᱚᱭ ᱠᱚᱠᱚ ᱛᱟᱦᱮᱱ ᱠᱟᱱᱟ? ᱛᱤᱱᱟᱹᱜ ᱜᱟᱱ ᱦᱚᱲ ᱠᱚ ᱛᱟᱦᱮᱱ ᱠᱟᱱᱟ? ᱱᱤᱭᱟᱹ ᱚᱱᱟ ᱜᱮ ᱟᱞᱮ ᱚᱱᱟ ᱠᱷᱚᱱᱟᱝ ᱜᱮ ᱚᱱᱟ 11 ᱛᱟᱹᱨᱤᱠᱷ ᱫᱚ ᱢᱮᱛᱟᱜ ᱢᱮ ᱥᱮᱯᱴᱮᱢᱵᱚᱨ ᱫᱚ, 11 ᱥᱮᱯᱴᱮᱢᱵᱚᱨ ᱫᱚ ᱚᱱᱟ ᱜᱚᱰᱰᱟ ᱠᱷᱚᱱᱟᱝ ᱞᱮ ᱮᱦᱚᱵ ᱠᱮᱜᱼᱟ, ᱪᱮᱫᱟᱜ ᱡᱮ ᱚᱸᱰᱮᱱᱟᱜ ᱜᱷᱚᱴᱚᱱᱟ ᱛᱟᱦᱮᱸ ᱠᱟᱱ ᱛᱮ ᱚᱸᱰᱮ ᱠᱷᱚᱱ ᱜᱮ ᱟᱹᱰᱤ ᱡᱚᱢᱚᱠ ᱥᱮ ᱞᱮ ᱩᱱᱤ ᱨᱤᱱ ᱡᱩᱨᱤ ᱛᱟᱭ ᱟᱨ ᱟᱡ ᱟᱭᱳ ᱠᱚᱠᱚ ᱛᱟᱦᱮᱸ ᱠᱟᱱᱟ, ᱩᱱᱠᱩ ᱨᱮᱱ ᱯᱚᱨᱤᱵᱟᱨ ᱠᱚ ᱛᱟᱦᱮᱸ ᱠᱟᱱᱟ, ᱩᱱᱤ ᱠᱟᱹᱴᱤᱡ ᱵᱚᱭᱦᱟ ᱯᱨᱚᱢᱳᱫ ᱠᱚᱠᱚ ᱛᱟᱦᱮᱸ ᱠᱟᱱᱟ᱾ ᱟᱨ ᱫᱩᱢᱠᱟᱹ ᱨᱮᱦᱚᱸ ᱟᱞᱮ 19 ᱛᱟᱹᱨᱤᱠᱷ ᱞᱮ ᱱᱚᱰᱮ ᱞᱮ ᱜᱚᱴᱟᱣ ᱟᱠᱟᱫ, ᱱᱚᱰᱮ ᱦᱚᱸ ᱚᱱᱠᱟ ᱜᱮ ᱡᱚᱱ ᱟᱠᱨᱳᱥ ᱢᱟᱦᱟ ᱨᱮᱞᱤ ᱢᱟᱫᱽᱫᱷᱚᱢ ᱛᱮ ᱟᱞᱮ ᱨᱟᱡᱽ ᱥᱚᱨᱠᱟᱨ ᱠᱷᱚᱱ ᱱᱚᱣᱟ ᱜᱮᱞᱮ ᱤᱭᱟᱹᱭᱮᱫᱼᱟ ᱡᱮ ᱡᱮᱢᱚᱱ ᱥᱤᱵᱤᱟᱭ ᱡᱟᱸᱪ ᱦᱩᱭᱩᱜ, ᱟᱨ ᱩᱱᱠᱩ ᱨᱮᱱ ᱚᱲᱟᱜ ᱦᱚᱲᱟᱜ ᱱᱚᱣᱟ ᱠᱟᱱ ᱜᱮᱭᱟ ᱢᱟᱱᱥᱟ ᱡᱮ ᱡᱮᱢᱚᱱ ᱥᱤᱵᱤᱟᱭ ᱡᱟᱸᱪ ᱦᱩᱭᱩᱜ, ᱡᱮᱢᱚᱱ ᱫᱩᱫᱷ ᱠᱟ ᱫᱩᱫᱷ, ᱯᱟᱱᱤ ᱠᱟ ᱯᱟᱱᱤ ᱨᱮᱱᱟᱜ ᱚᱱᱟ ᱨᱮᱱᱟᱜ ᱱᱤᱥᱯᱚᱠᱥ ᱡᱟᱸᱪ ᱦᱩᱭᱩᱜ᱾ ᱪᱮᱫ ᱞᱮᱠᱟ ᱱᱚᱰᱮᱱᱤᱡ ᱨᱟᱡᱽ ᱥᱚᱨᱠᱟᱨ ᱥᱤᱟᱭᱰᱤ ᱨᱮ ᱤᱭᱟᱹ ᱨᱮ ᱚᱱᱩᱥᱚᱝᱥᱟ ᱟᱠᱟᱫ, ᱡᱟᱸᱪ ᱞᱟᱹᱜᱤᱫ ᱟᱫᱮᱥ ᱠᱟᱜ᱾ ᱛᱮᱦᱮᱧ ᱟᱹᱞᱤᱧ ᱞᱤᱧ ᱢᱮᱱᱟ, ᱥᱤᱟᱭᱰᱤ ᱫᱚ ᱚᱠᱚᱭ ᱠᱟᱱᱟ? ᱨᱟᱡᱽ ᱨᱮᱱ ᱯᱩᱞᱤᱥ ᱠᱟᱱ ᱜᱮᱭᱟ ᱠᱚ᱾ ᱟᱢ ᱡᱩᱫᱤ ᱱᱚᱰᱮ ᱢᱤᱫ ᱦᱚᱲᱮᱢ ᱤᱭᱟᱹᱭᱮᱫ ᱠᱚ ᱠᱷᱟᱡ, ᱜᱩᱢᱨᱟᱦᱮᱫ ᱠᱚ ᱠᱷᱟᱡ, ᱛᱮᱦᱮᱧ ᱫᱚ ᱥᱤᱟᱭᱰᱤ ᱫᱚ ᱚᱠᱚᱭ ᱠᱟᱱᱟᱭ? ᱥᱤᱟᱭᱰᱤ ᱢᱟ ᱯᱩᱞᱤᱥ ᱨᱮᱱ ᱦᱚᱲ ᱠᱟᱱ ᱜᱮᱠᱚ᱾ ᱮᱠᱟᱞ᱾ ᱥᱤᱟᱭᱰᱤ ᱢᱟ ᱯᱩᱞᱤᱥ ᱯᱨᱚᱥᱟᱥᱚᱱ ᱠᱚ ᱡᱩᱲᱟᱣ ᱦᱚᱲ ᱠᱟᱱ ᱜᱮᱠᱚ᱾ ᱚᱱᱟ ᱤᱭᱟᱹᱛᱮ ᱛᱮᱦᱮᱧ ᱟᱞᱮ ᱥᱤᱵᱤᱟᱭ ᱨᱮ ᱡᱟᱞᱮ, ᱟᱨ ᱛᱮᱦᱮᱧ ᱡᱩᱫᱤ ᱥᱚᱨᱠᱟᱨ ᱟᱨ ᱡᱩᱫᱤ ᱱᱚᱣᱟ ᱠᱚᱨᱮ ᱛᱟᱭᱱᱚᱢᱚᱜ ᱠᱟᱱᱟ, ᱡᱟᱸᱜᱟᱭ ᱛᱟᱭᱱᱚᱢᱚᱜ ᱛᱮ, ᱪᱮᱫᱟᱜ ᱮ ᱛᱟᱭᱱᱚᱢᱮᱫ ᱛᱟᱹᱞᱤᱧᱟ? ᱱᱚᱰᱮ ᱥᱟᱣᱟᱞ ᱢᱟ ᱱᱚᱰᱮ ᱦᱚᱸ ᱛᱤᱸᱜᱩᱜ ᱠᱟᱱᱟ᱾ ᱮᱠᱟᱞ᱾ ᱟᱫᱚ ᱚᱱᱟ ᱤᱭᱟᱹ ᱛᱮᱜᱮ ᱛᱮᱦᱮᱧ ᱫᱚ ᱟᱞᱮᱭᱟᱜ ᱥᱤᱵᱤᱟᱭ ᱡᱟᱸᱪ ᱨᱮᱱᱟᱜ, ᱱᱤᱥᱯᱚᱠᱥ ᱡᱟᱸᱪ ᱨᱮᱱᱟᱜ, ᱟᱨ ᱡᱚᱛᱚ ᱩᱱᱠᱩ ᱯᱚᱨᱤᱵᱟᱨ ᱦᱚᱸ ᱦᱟᱭ ᱠᱳᱨᱴ ᱨᱮᱦᱚᱸ ᱠᱚ ᱠᱮᱥ ᱠᱚ ᱨᱤᱰ ᱟᱠᱟᱜᱼᱟ᱾ ᱟᱨ ᱩᱱᱤ ᱨᱟᱥᱴᱨᱤᱭᱚ ᱡᱚᱱᱡᱟᱛᱤ ᱟᱭᱳᱜᱽ ᱨᱤᱱᱤᱡ ᱢᱮᱛᱟᱜ ᱢᱮ ᱟᱥᱟ ᱞᱟᱠᱲᱟ ᱢᱮᱰᱟᱢ ᱦᱚᱸ ᱱᱚᱣᱟ ᱨᱮ ᱟᱹᱰᱤ ᱢᱟᱨᱟᱝ ᱥᱚᱝᱜᱮᱭᱟᱱ ᱦᱟᱛᱟᱣ ᱟᱠᱟᱜᱼᱟ᱾ ᱟᱨ ᱟᱭᱢᱟ ᱨᱚᱠᱚᱢᱟᱜ ᱠᱚᱥᱪᱮᱱ, ᱚᱱᱟ ᱤᱭᱟᱹᱛᱮ ᱛᱮᱦᱮᱧ ᱟᱞᱮ ᱪᱚᱨᱚᱱᱵᱟᱫᱽ ᱛᱮᱦᱮᱧ 19 ᱛᱟᱹᱨᱤᱠᱷ ᱢᱮᱛᱟᱜ ᱢᱮ ᱤᱭᱟᱹ 18 ᱛᱟᱹᱨᱤᱠᱷ ᱵᱟᱨᱦᱮᱴ ᱨᱮᱦᱚᱸ ᱢᱮᱱᱟᱜᱼᱟ᱾ ᱟᱨ ᱡᱟᱭᱜᱟ ᱡᱟᱭᱜᱟ ᱨᱮ ᱱᱤᱛᱚᱜ ᱱᱚᱣᱟ ᱥᱮᱸᱜᱮᱞ ᱫᱚ ᱵᱟᱞᱮ ᱟᱹᱬᱤᱡ ᱦᱚᱪᱚᱣᱟᱜᱼᱟ ᱥᱟᱱᱛᱟᱞ ᱠᱚ ᱫᱚ᱾ ᱡᱚᱵ ᱛᱚᱠ ᱱᱩᱭ ᱥᱩᱨᱤ ᱱᱟᱨᱟᱭᱚᱱ ᱦᱟᱸᱥᱫᱟ ᱱᱮᱭᱟᱭ ᱵᱟᱭ ᱧᱟᱢ, ᱟᱨ ᱟᱞᱮ ᱢᱮᱱᱮᱫ ᱠᱟᱱᱟ, ᱮᱠᱮᱱ ᱥᱩᱨᱤ ᱱᱟᱨᱟᱭᱚᱱ ᱦᱟᱸᱥᱫᱟ ᱨᱮᱱᱟᱜ ᱢᱟᱥᱞᱟ ᱫᱚ ᱵᱟᱝ ᱠᱟᱱᱟ᱾ ᱯᱩᱨᱟᱹ ᱥᱟᱱᱛᱷᱟᱞ ᱨᱮᱵᱮᱱ ᱧᱮᱞ ᱞᱮᱠᱷᱟᱱ ᱨᱩᱯᱟ ᱛᱤᱨᱠᱤ ᱞᱮᱠᱟᱱ ᱜᱷᱚᱴᱚᱱᱟ, ᱩᱱᱤ ᱟᱵᱚ ᱟᱹᱫᱤᱵᱟᱹᱥᱤ ᱫᱟᱨᱚᱜᱟ ᱠᱩᱲᱤ ᱜᱤᱫᱽᱨᱟᱹᱭ ᱛᱟᱦᱮᱸ ᱠᱟᱱᱟ, ᱩᱱᱤᱭᱟᱜ ᱪᱮᱫ ᱛᱮᱦᱮᱧ ᱫᱷᱟᱹᱵᱤᱡ ᱱᱮᱭᱟᱭ ᱧᱟᱢ ᱞᱮᱜᱼᱟ? ᱟᱵᱮᱱ ᱨᱮᱱ ᱡᱟᱦᱟᱸᱭ ᱫᱚ ᱛᱮᱦᱮᱧ ᱟᱵᱚ ᱱᱚᱰᱮ ᱦᱩᱞ ᱨᱮᱱ ᱱᱟᱭᱚᱠ ᱵᱚᱱ ᱢᱮᱛᱟ ᱠᱚ ᱠᱟᱱ, ᱥᱤᱫᱚ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ, ᱩᱱᱠᱩ ᱨᱤᱱᱤᱡ ᱪᱷᱟᱴᱟ ᱵᱚᱝᱥᱚ ᱨᱟᱢᱮᱥᱣᱚᱨ ᱢᱩᱨᱢᱩᱣᱟᱜ 2 ᱪᱟᱸᱫᱚ, 2-3 ᱵᱚᱪᱷᱚᱨ ᱞᱟᱦᱟᱨᱮ ᱡᱟᱦᱟᱸ ᱜᱷᱚᱴᱚᱱᱟ ᱦᱩᱭ ᱞᱮᱱᱟ, ᱪᱤᱠᱟ ᱩᱱᱤ ᱡᱮ ᱩᱱᱤᱭᱟᱜ FIR launch ᱞᱮᱱᱟ? ᱡᱟᱸᱪ ᱛᱚ ᱫᱩᱨ ᱠᱮ ᱵᱟᱫ ᱩᱱᱤᱭᱟᱜ ᱚᱸᱰᱮ ᱛᱷᱟᱱᱟ, ᱵᱟᱨᱮᱴ ᱛᱷᱟᱱᱟ ᱨᱮ ᱩᱱᱤᱭᱟᱜ ᱞᱟᱹᱜᱤᱫ FIR ᱵᱟᱝ ᱦᱩᱭ ᱞᱮᱱᱟ᱾ ᱚᱱᱟ ᱥᱟᱶ ᱥᱟᱶ ᱛᱮ ᱧᱮᱞ ᱞᱮᱠᱷᱟᱱ KKM college ᱨᱤᱱᱤᱡ ᱟᱞᱮ ᱨᱮᱱ ᱯᱟᱹᱴᱷᱩᱣᱟᱹ ᱠᱚᱲᱟ ᱠᱩᱲᱤ ᱠᱚ ᱧᱤᱫᱟᱹ 12-1 ᱴᱟ ᱧᱤᱫᱟᱹ ᱠᱚ ᱩᱱᱠᱩ ᱵᱚᱞᱚ ᱠᱟᱛᱮᱱ ᱪᱮᱫ ᱚᱱᱠᱟᱱᱟᱜ ᱡᱟᱹᱨᱩᱲ ᱯᱟᱲᱟᱣ ᱞᱮᱱᱟ? ᱪᱮᱫ ᱱᱚᱰᱮ ᱟᱞᱮ ᱨᱮᱱ ᱠᱚᱲᱟ ᱜᱤᱫᱽᱨᱟᱹ ᱛᱤᱱᱟᱹᱜ ᱟᱵᱚ ᱥᱟᱱᱛᱟᱲ ᱜᱤᱫᱽᱨᱟᱹ ᱚᱸᱰᱮ ᱠᱚ ᱛᱟᱦᱮᱸ ᱠᱟᱱᱟ, ᱴᱮᱨᱚᱨᱤᱥᱴ ᱠᱚ ᱛᱟᱦᱮᱸ ᱠᱟᱱᱟ ᱡᱮ ᱯᱩᱞᱤᱥ ᱩᱱ ᱢᱟᱨᱟᱝ ᱠᱟᱫᱚᱢ ᱞᱟᱴᱷᱤ ᱪᱟᱨᱡᱽ ᱦᱩᱭᱮᱱ ᱛᱟᱭᱟ? ᱛᱤᱱᱟᱹᱜ ᱱᱚᱝᱠᱟᱱᱟᱜ ᱠᱚᱭᱮᱠ ᱜᱷᱚᱴᱚᱱᱟ ᱢᱮᱱᱟᱜᱼᱟ᱾ ᱟᱨ ᱛᱮᱦᱮᱧ ᱚᱱᱟ ᱠᱷᱟᱹᱛᱤᱨ, ᱚᱱᱟ ᱤᱭᱟᱹᱛᱮ ᱛᱮᱦᱮᱧ ᱫᱚ ᱥᱟᱱᱛᱟᱲ ᱟᱵᱚᱣᱟᱜ, ᱟᱞᱮ ᱞᱤᱧ ᱢᱮᱱ ᱠᱟᱱ ᱥᱟᱱᱛᱟᱲ ᱦᱚᱯᱚᱱ ᱟᱨ ᱥᱟᱱᱛᱟᱲ ᱡᱚᱱᱯᱨᱚᱛᱤᱱᱤᱫᱷᱤ ᱱᱚᱣᱟ ᱦᱩᱫᱤᱥ ᱞᱮᱠ ᱠᱟᱱᱟ ᱛᱮᱦᱮᱧ ᱟᱵᱚᱣᱟᱜ ᱚᱥᱛᱤᱛᱣᱚ᱾ ᱚᱱᱟ ᱥᱟᱶ ᱥᱟᱶ ᱛᱮᱵᱮᱱ ᱧᱮᱞ ᱞᱮᱠᱷᱟᱱ ᱛᱮᱦᱮᱧ ᱟᱵᱚᱣᱟᱜ ᱢᱟᱱᱮ ᱥᱚᱨᱠᱟᱨ ᱦᱚᱸ ᱟᱵᱚ ᱜᱮ, ᱟᱨ ᱜᱩᱡᱩᱜ ᱠᱚᱦᱚᱸ ᱟᱵᱚ ᱜᱮ, ᱟᱨ ᱜᱚᱡ ᱦᱚᱪᱚ ᱠᱚᱦᱚᱸ ᱟᱵᱚ ᱨᱮᱱ ᱜᱮ᱾ ᱢᱟᱱᱮ ᱱᱚᱣᱟ ᱚᱠᱟ ᱞᱮᱠᱟᱱᱟᱜ ᱤᱭᱟᱹ ᱯᱟᱲᱟᱜ ᱠᱟᱱᱟ? ᱛᱮᱦᱮᱧ ᱵᱮᱱ ᱧᱮᱞ ᱞᱮᱠᱷᱟᱱ ᱢᱤᱫᱴᱮᱱ ᱱᱚᱣᱟ ᱦᱟᱞᱴᱤᱭᱟ ᱜᱚᱰᱰᱟ ᱦᱟᱭᱣᱮ ᱨᱮ ᱢᱤᱫᱴᱮᱱ ᱟᱵᱚᱣᱟᱜ ᱡᱟᱦᱮᱨ ᱛᱷᱟᱱ ᱢᱮᱱᱟᱜᱼᱟ, ᱡᱟᱦᱮᱨ ᱛᱷᱟᱱ ᱢᱮᱱᱟᱜᱼᱟ᱾ ᱚᱸᱰᱮᱱᱟᱜ ᱚᱱᱮ ᱚᱠᱚᱭ ᱠᱳᱢᱯᱟᱱᱤ ᱠᱟᱱᱟᱭ, ᱩᱱᱠᱩᱣᱟᱜ ᱚᱸᱰᱮᱱ ᱠᱚ ᱚᱱᱟ ᱦᱟᱹᱨᱤᱭᱟᱹᱨᱤ ᱟᱛᱳ ᱨᱮᱱ ᱦᱚᱲ ᱚᱸᱰᱮ ᱠᱷᱚᱱᱟᱜ ᱢᱮᱛᱟᱜ ᱠᱚᱣᱟ ᱡᱮ, "ᱱᱚᱣᱟ ᱠᱷᱟᱱ ᱫᱚ ᱨᱳᱰ ᱤᱧ ᱛᱟᱵᱼᱟ, ᱱᱚᱸᱰᱮ ᱠᱷᱚᱱᱟᱝ ᱫᱚ ᱟᱯᱮᱭᱟᱜ ᱡᱟᱦᱮᱨ ᱛᱷᱟᱱ ᱫᱚ ᱮᱴᱟᱜ ᱡᱟᱭᱜᱟ ᱨᱤᱧ ᱤᱫᱤ ᱠᱟᱜᱼᱟ᱾" ᱟᱨ ᱵᱮᱱ ᱵᱩᱡᱷᱟᱹᱣ, ᱫᱩᱨᱵᱷᱟᱜᱽ ᱱᱚᱣᱟ ᱜᱮ ᱵᱩᱡᱷᱟᱹᱣ ᱵᱮᱱ, ᱚᱸᱰᱮᱱᱤᱡ ᱢᱟᱱᱮ AC ᱥᱟᱦᱮᱵ, ᱟᱵᱚᱭᱤᱡ ᱥᱟᱱᱛᱟᱞ ᱢᱮᱰᱟᱢ ᱠᱟᱱᱟᱭ, ᱚᱱᱟ ᱯᱨᱚᱠᱷᱚᱸᱰ ᱨᱤᱱᱤᱡ ᱩᱱᱤ CO, BDO ᱟᱵᱚᱭᱤᱡ ᱥᱟᱱᱛᱟᱞ, ᱥᱚᱨᱠᱟᱨ ᱟᱵᱚᱣᱟᱜ ᱥᱟᱱᱛᱟᱞ ᱨᱮ, ᱟᱨ ᱯᱩᱡᱟᱹ ᱥᱛᱷᱚᱞ ᱚᱠᱚᱭᱟᱜ ᱥᱟᱱᱛᱟᱞᱟᱜ, ᱟᱨ ᱛᱮᱦᱮᱧ ᱟᱵᱚ ᱥᱩᱞᱩᱡ ᱱᱚᱣᱟ ᱜᱷᱚᱴᱚᱱᱟ ᱜᱷᱚᱴᱟᱜ ᱠᱟᱱ, ᱛᱮᱦᱮᱧ ᱠᱟᱹᱦᱤ ᱱᱟ ᱠᱟᱹᱦᱤ ᱟᱹᱰᱤ ᱢᱟᱨᱟᱝ ᱦᱩᱫᱤᱥ ᱨᱮᱱᱟᱜ ᱠᱟᱛᱷᱟ ᱠᱟᱱᱟ᱾ ᱚᱱᱟ ᱛᱮᱞᱤᱧ ᱢᱮᱱᱟ, ᱥᱤᱫᱚ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ ᱟᱨ ᱱᱩᱠᱩ ᱵᱤᱨᱥᱟ ᱢᱩᱱᱰᱟ ᱫᱚ ᱮᱥᱮ ᱛᱮᱫᱚ ᱩᱱᱟᱹᱜ ᱠᱚᱢ ᱮᱡᱽ ᱨᱮᱫᱚ ᱩᱱ ᱢᱟᱨᱟᱝ ᱦᱩᱞ ᱟᱨ ᱩᱞᱜᱩᱞᱟᱱ ᱫᱚ ᱵᱟᱠᱚ ᱮᱦᱚᱵ ᱞᱮᱫᱼᱟ᱾ ᱛᱮᱦᱮᱧ ᱫᱚᱦᱲᱟ ᱦᱩᱞ ᱟᱨ ᱩᱞᱜᱩᱞᱟᱱ ᱦᱩᱭᱩᱜ ᱨᱮᱱᱟᱜ ᱟᱹᱰᱤ ᱢᱟᱨᱟᱝ ᱥᱚᱢᱚᱭ ᱛᱤᱭᱟᱹᱜ ᱟᱠᱟᱱᱟ ᱦᱟᱸᱜ᱾ ᱛᱮᱦᱮᱧ ᱵᱟᱝ ᱜᱟᱯᱟ ᱟᱨ ᱢᱤᱫᱴᱮᱱ ᱫᱚᱦᱲᱟ ᱦᱩᱞ ᱦᱩᱭᱩᱜᱼᱟ᱾ ᱪᱮᱫ ᱞᱮᱠᱟ ᱟᱵᱚ ᱪᱮᱛᱟᱱ ᱨᱮ ᱚᱛᱛᱟᱪᱟᱨ ᱦᱩᱭᱩᱜ ᱠᱟᱱᱟ ᱟᱨ ᱟᱵᱚᱨᱮᱱ ᱚᱠᱚᱭ ᱠᱚ ᱱᱤᱛᱚᱜ ᱡᱚᱱᱚᱯᱨᱚᱛᱤᱱᱤᱫᱷᱤ ᱠᱚ ᱨᱚᱲᱮᱫ ᱠᱟᱱᱟ, ᱤᱧ ᱢᱮᱱᱟ ᱴᱷᱤᱠ ᱜᱮ, ᱡᱩᱫᱤ ᱯᱨᱚᱥᱟᱥᱚᱱ ᱩᱱᱤ ᱥᱟᱵ ᱠᱮᱫᱮᱭᱟᱭ, ᱛᱚᱵᱮ ᱠᱳᱨᱴ ᱢᱮᱱᱟᱜᱼᱟ, ᱩᱱᱤ ᱥᱟᱡᱟᱭ ᱮᱢᱟᱭᱟ, ᱯᱷᱟᱸᱥᱤ ᱮᱢᱟᱭᱟᱭ ᱥᱮ ᱮᱱᱠᱟᱣᱩᱱᱴᱟᱨ ᱮᱭᱟᱭ, ᱪᱮᱫ ᱞᱮᱠᱟᱱ ᱟᱫᱮᱥ ᱮᱢᱟ, ᱠᱳᱨᱴ ᱮ ᱮᱢᱟ᱾ ᱯᱩᱞᱤᱥ ᱯᱨᱚᱥᱟᱥᱚᱱᱟᱜ ᱠᱟᱹᱢᱤ ᱪᱮᱫ ᱛᱟᱦᱮᱱ ᱠᱟᱱᱟ? ᱩᱱᱤ ᱡᱩᱫᱤ ᱵᱟᱹᱲᱤᱡ ᱦᱚᱲ ᱠᱟᱱᱟᱭ, ᱩᱱᱤ ᱟᱢ ᱥᱟᱵ ᱠᱟᱛᱮ ᱠᱳᱨᱴ ᱨᱮ ᱩᱱᱤ ᱦᱟᱹᱡᱤᱨᱮᱢ, ᱠᱳᱨᱴ ᱚᱸᱰᱮ ᱠᱷᱚᱱ ᱩᱱᱤ ᱡᱮᱞ ᱮ ᱠᱳᱞᱮᱭᱟ᱾ ᱟᱢᱟᱜ ᱚᱫᱷᱤᱠᱟᱨ ᱫᱚ ᱵᱟᱭ ᱮᱢᱮ ᱠᱟᱱᱟ, ᱟᱢ ᱥᱟᱵ ᱦᱚᱲ ᱩᱱᱤ ᱡᱩᱫᱤᱢ ᱛᱚᱞ ᱠᱟᱛᱮ ᱩᱱᱤ ᱦᱚᱲᱮᱢ ᱮᱱᱠᱟᱣᱩᱱᱴᱟᱨᱮ ᱠᱟᱱᱟ᱾ ᱛᱮᱦᱮᱧ ᱚᱠᱟ ᱴᱷᱮᱱ ᱦᱚᱲᱟᱜ ᱵᱤᱥᱣᱟᱥ ᱛᱟᱦᱮᱸ ᱞᱮᱱᱟ? ᱛᱮᱦᱮᱧ ᱥᱟᱱᱛᱟᱲᱟᱜ ᱛᱤᱱᱟᱹᱜ ᱚᱛᱛᱟᱪᱟᱨ ᱦᱩᱭᱩᱜ ᱠᱟᱱᱟ ᱱᱚᱣᱟ ᱛᱮᱦᱮᱧ ᱥᱚᱨᱠᱟᱨ ᱟᱵᱚ ᱡᱷᱟᱲᱠᱷᱚᱸᱰ ᱨᱮ, ᱯᱟᱥᱮᱱ ᱜᱮ ᱯᱟᱞᱮ ᱮᱴᱟᱜ ᱦᱚᱲ ᱡᱟᱹᱛᱤ ᱨᱮ ᱚᱱᱠᱟ ᱦᱩᱭᱩᱜ ᱠᱟᱱᱟ᱾ ᱱᱚᱰᱮ ᱠᱷᱚᱱ ᱫᱩᱢᱠᱟᱹ ᱨᱮᱱᱟᱜ ᱜᱮ ᱢᱤᱫᱴᱮᱡ ᱜᱷᱚᱴᱚᱱᱟ ᱵᱮᱱ ᱫᱤᱥᱟᱹᱭ ᱠᱷᱟᱱ ᱞᱤᱧ ᱩᱭᱦᱟᱹᱨ ᱦᱚᱪᱚᱭ ᱵᱮᱱᱟ, ᱡᱮ ᱢᱤᱫᱴᱮᱡ ᱠᱩᱲᱤ ᱜᱤᱫᱽᱨᱟᱹ, ᱩᱱᱤ ᱫᱤᱠᱩ ᱠᱩᱲᱤ ᱜᱤᱫᱽᱨᱟᱹ ᱯᱮᱴᱨᱳᱞ ᱠᱟᱱᱰ ᱦᱩᱭ ᱞᱮᱱᱟ᱾ ᱩᱱᱤ ᱞᱟᱹᱜᱤᱫ ᱛᱮ ᱩᱱᱠᱩ ᱨᱮᱱ ᱡᱟᱹᱛᱤ ᱡᱟᱦᱟᱸ ᱯᱟᱨᱴᱤ ᱠᱷᱚᱱ ᱜᱮᱠᱚ ᱛᱟᱦᱮᱸ ᱠᱟᱱᱟ, ᱡᱟᱦᱟᱸ ᱤᱭᱟᱹ ᱠᱚ, ᱞᱮᱠᱤᱱ ᱚᱱᱟ ᱠᱚᱢ ᱨᱮᱱ ᱦᱚᱲ ᱯᱩᱨᱟᱹ ᱵᱟᱲ ᱪᱟᱲ ᱠᱟᱛᱮ ᱠᱚ ᱩᱱᱤ ᱥᱩᱞᱩᱡ ᱠᱚ ᱛᱤᱸᱜᱩ ᱠᱚ ᱛᱟᱦᱮᱱᱟ᱾ ᱩᱱᱠᱩ ᱞᱟᱹᱜᱤᱫ ᱛᱮ ᱢᱟᱱᱮ ᱥᱚᱥᱚᱨᱤᱨ, ᱟᱨᱛᱷᱤᱠ, ᱟᱫᱚ ᱪᱮᱫ ᱞᱮᱠᱟ ᱛᱮᱠᱚ ᱫᱟᱲᱮᱭᱮᱱᱟ, ᱡᱟᱦᱟᱱ ᱯᱟᱨᱴᱤ ᱨᱮᱱ ᱱᱮᱛᱟ ᱠᱚ ᱛᱟᱦᱮᱸ ᱛᱮ, ᱠᱚᱝᱜᱨᱮᱥ ᱠᱚ ᱛᱟᱦᱮᱸ ᱠᱟᱱᱟ, ᱵᱤᱡᱮᱯᱤ ᱠᱚ ᱛᱟᱦᱮᱸ ᱠᱟᱱᱟ, ᱥᱮ ᱡᱮᱮᱢᱮᱢ ᱠᱚ ᱛᱟᱦᱮᱸ ᱠᱟᱱᱟ, ᱡᱟᱦᱟᱱ ᱠᱚᱨᱮᱱ ᱜᱮ, ᱞᱮᱠᱤᱱ ᱟᱠᱚᱨᱮᱱ ᱡᱟᱹᱛ ᱯᱟᱹᱨᱛᱤ ᱠᱚ ᱛᱤᱸᱜᱩᱭᱮᱱᱟ᱾ ᱛᱮᱦᱮᱧ ᱟᱵᱚᱨᱮᱱ ᱡᱟᱹᱛ ᱯᱟᱹᱨᱛᱤ ᱚᱠᱟ ᱨᱮ ᱛᱟᱵᱚᱱ ᱫᱩᱞᱟᱹᱲ? ᱛᱮᱦᱮᱧ ᱟᱵᱚᱨᱮᱱ ᱱᱮᱛᱟ ᱜᱮ ᱟᱵᱚᱣᱟᱜ ᱨᱮᱱ ᱦᱚᱲ ᱠᱚ ᱜᱚᱡ ᱦᱚᱪᱚ ᱠᱟᱱᱟ, ᱟᱨ ᱟᱵᱚᱨᱮᱱ ᱱᱮᱛᱟ ᱠᱚ ᱢᱮᱱᱫᱟ, "ᱩᱱᱤ ᱫᱚ ᱠᱩᱢᱵᱽᱲᱩᱭ ᱛᱟᱦᱮᱸ ᱠᱟᱱᱟ, ᱩᱱᱤ ᱫᱚ ᱰᱟᱹᱠᱩᱭ ᱛᱟᱦᱮᱸ ᱠᱟᱱᱟ, ᱩᱱᱤ ᱫᱚᱭ ᱦᱟᱱᱠᱟᱱ ᱜᱮᱭᱟᱭ, ᱩᱱᱤ ᱫᱚᱭ ᱱᱚᱝᱠᱟᱱ ᱜᱮᱭᱟᱭ᱾" ᱤᱧ ᱢᱮᱱᱟ, ᱛᱮᱦᱮᱧ ᱡᱩᱫᱤ ᱡᱟᱹᱛ ᱫᱩᱞᱟᱹᱲ ᱟᱢᱨᱮ ᱚᱱᱠᱟᱱ ᱠᱷᱟᱡ ᱫᱚ ᱚᱱᱟ ᱨᱮᱱᱟᱜ ᱠᱟᱹᱢᱤ ᱢᱟ ᱠᱳᱨᱴ ᱨᱮᱱᱟᱜ ᱠᱟᱹᱢᱤ ᱢᱮᱱᱟᱜᱼᱟ᱾ ᱟᱢ ᱦᱚᱸᱛᱚ ᱱᱤᱭᱟᱹ ᱜᱮᱢ ᱢᱮᱱ ᱠᱮᱭᱟ, ᱡᱩᱫᱤ ᱚᱱᱠᱟᱱᱟᱜ ᱜᱷᱚᱴᱚᱱᱟ ᱜᱷᱚᱴᱟᱣ ᱟᱠᱟᱱ ᱠᱷᱟᱱ, ᱥᱚᱨᱠᱟᱨ ᱨᱮᱢ ᱫᱩᱲᱩᱵ ᱠᱟᱱ ᱠᱷᱟᱡ, ᱛᱚ ᱟᱢ ᱦᱚᱸᱢ ᱢᱮᱱ ᱠᱮᱭᱟ, "ᱪᱚᱞᱚ ᱵᱷᱟᱭ, ᱟᱵᱚᱣᱟᱜ ᱤᱭᱟᱹ ᱠᱟᱱᱟ, ᱟᱵᱚᱨᱮᱱ ᱦᱚᱲ ᱱᱚᱣᱟ ᱫᱤᱜᱽᱫᱷᱟ ᱢᱮᱱᱟᱜᱼᱟ, ᱱᱩᱭ ᱜᱟᱞᱟᱛ ᱦᱩᱭ ᱠᱟᱱᱟ, ᱛᱚᱵᱮ ᱥᱤᱵᱤᱟᱭ ᱡᱟᱸᱪ ᱨᱮᱱᱟᱜ ᱵᱚᱱ ᱚᱱᱩᱥᱚᱝᱥᱟ ᱦᱚᱪᱚᱭᱮ ᱠᱟᱱᱟ, ᱟᱵᱚᱨᱮᱱ ᱢᱩᱠᱷᱭᱚᱢᱚᱱᱛᱨᱤ ᱟᱵᱚᱨᱮᱱ ᱦᱚᱲ ᱠᱟᱱᱟᱭ᱾" ᱮᱠᱟᱞ᱾ ᱠᱩᱠᱞᱤ ᱫᱚ ᱱᱚᱜᱼᱚ ᱱᱚᱰᱮ ᱜᱮ, ᱜᱚᱢᱠᱮ, ᱠᱩᱠᱞᱤ ᱫᱚ ᱱᱚᱜᱼᱚ ᱱᱚᱰᱮ ᱜᱮ, ᱟᱵᱚᱨᱮᱱ ᱢᱩᱠᱷᱭᱚᱢᱚᱱᱛᱨᱤ, ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚ ᱵᱚᱱ ᱢᱮᱱ ᱦᱚᱪᱚᱭᱮᱫ ᱛᱟᱦᱮᱸᱫ᱾ ᱜᱚᱨᱚᱵᱽ ᱟᱹᱭᱠᱟᱹᱜᱼᱟ, ᱥᱟᱱᱟᱢ ᱴᱚᱴᱷᱟ ᱨᱮᱱ ᱥᱟᱱᱛᱟᱲ ᱜᱮ, ᱵᱮᱝᱜᱚᱞ ᱨᱮᱱ ᱥᱟᱱᱛᱟᱲ ᱦᱳᱠ, ᱩᱲᱤᱥᱥᱟ ᱨᱮᱱ ᱦᱳᱠ, ᱟᱥᱟᱢ ᱨᱮᱱ, ᱡᱟᱦᱟᱸ ᱠᱚᱨᱮ ᱜᱮ ᱢᱮᱱᱟᱜ ᱵᱚᱱᱟ, ᱟᱵᱚ ᱡᱷᱟᱲᱠᱷᱚᱸᱰ ᱫᱤᱥᱚᱢ ᱢᱟᱱᱮ ᱟᱵᱚᱣᱟᱜ ᱫᱤᱥᱚᱢ ᱠᱟᱱᱟ, ᱱᱚᱝᱠᱟ ᱜᱚᱨᱚᱵᱽ ᱵᱚᱱ ᱟᱹᱭᱠᱟᱹᱣᱟ᱾ ᱟᱨ ᱟᱵᱚᱣᱟᱜ ᱥᱚᱨᱠᱟᱨ ᱠᱟᱱᱟ, ᱦᱮᱢᱚᱱᱛᱚ ᱥᱚᱨᱮᱱᱟᱜ ᱥᱚᱨᱠᱟᱨ ᱠᱟᱱᱟ, ᱜᱩᱨᱩᱡᱤ ᱨᱮᱱ ᱦᱚᱯᱚᱱ ᱠᱟᱱᱟᱭ᱾ ᱮᱱᱛᱮ ᱨᱮᱦᱚᱸ ᱥᱟᱱᱛᱟᱲ ᱠᱚ ᱱᱚᱜᱼᱚ ᱱᱚᱝᱠᱟ ᱠᱚ ᱱᱟᱦᱟᱪᱟᱨ ᱦᱚᱪᱚᱜ ᱠᱟᱱᱟ, ᱜᱚᱡ ᱦᱚᱪᱚᱜ ᱠᱟᱱᱟ ᱠᱚ, ᱴᱷᱩ ᱦᱚᱪᱚᱜ ᱠᱟᱱᱟ ᱠᱚ᱾ ᱟᱯᱮ ᱚᱠᱟ ᱞᱮᱠᱟ ᱯᱮ ᱥᱴᱮᱯ ᱯᱮ ᱦᱟᱛᱟᱣ ᱨᱮᱱᱟᱜ ᱯᱮ ᱨᱤᱠᱟᱹᱭᱮᱫ ᱛᱟᱵᱚᱱᱟ? ᱫᱮᱠᱷᱚ, ᱛᱮᱦᱮᱧ ᱚᱱᱟ ᱜᱮᱞᱤᱧ ᱢᱮᱱᱟ, ᱛᱮᱦᱮᱧ ᱟᱹᱰᱤ ᱪᱤᱱᱛᱤᱛ ᱨᱮᱱᱟᱜ ᱤᱭᱟᱹ ᱢᱮᱱᱟᱜᱼᱟ, ᱪᱟᱦᱮ ᱟᱵᱚ ᱪᱮᱛᱟᱱ ᱨᱮ ᱦᱩᱭᱩᱜ, ᱪᱟᱦᱮ ᱟᱵᱚᱣᱟᱜ ᱡᱟᱭᱜᱟ ᱪᱮᱛᱟᱱ ᱨᱮ ᱦᱩᱭᱩᱜ, ᱡᱟᱦᱟᱸ ᱴᱷᱮᱱ ᱜᱮ ᱦᱩᱭᱩᱜ ᱠᱟᱱᱟ, ᱟᱹᱫᱤᱵᱟᱹᱥᱤ ᱥᱟᱶ ᱛᱮᱜᱮ ᱦᱩᱭᱩᱜ ᱠᱟᱱᱟ᱾ ᱛᱮᱦᱮᱧ ᱚᱠᱚᱭ ᱵᱚᱱ ᱢᱮᱱᱟ, ᱥᱚᱨᱠᱟᱨ ᱦᱚᱸ ᱟᱵᱚᱨᱮᱱ ᱜᱮ, ᱯᱨᱚᱥᱟᱥᱚᱱ ᱟᱵᱚᱨᱮᱱ ᱜᱮ, ᱚᱸᱰᱮᱱᱤᱡ ᱢᱮᱡᱤᱥᱴᱨᱮᱴ ᱦᱚᱸ ᱟᱵᱚᱨᱮᱱ ᱜᱮ, ᱥᱟᱱᱟᱢ ᱡᱤᱱᱤᱥ ᱟᱵᱚ, ᱟᱨ ᱡᱟᱭᱜᱟ ᱡᱚᱢᱤ ᱦᱚᱸ ᱟᱵᱚ ᱨᱮᱜᱮ, ᱟᱨ ᱜᱚᱡᱚᱜ ᱦᱚᱸ ᱟᱵᱚ ᱨᱮᱜᱮ᱾ ᱚᱱᱟ ᱤᱭᱟᱹᱛᱮ ᱛᱮᱦᱮᱧ ᱟᱵᱚᱣᱟᱜ ᱟᱹᱰᱤ ᱦᱩᱫᱤᱥ ᱪᱤᱱᱛᱟᱹ ᱠᱟᱛᱮ ᱛᱮᱦᱮᱧ ᱚᱱᱟ ᱛᱮᱞᱤᱧ ᱢᱮᱱᱮᱫ ᱠᱟᱱᱟ, ᱫᱚᱦᱲᱟ ᱪᱮᱫ ᱞᱮᱠᱟ ᱯᱨᱚᱛᱷᱚᱢ ᱭᱩᱫᱽ ᱟᱨ ᱫᱩᱛᱤᱭᱚ ᱵᱤᱥᱥᱚ ᱭᱩᱫᱽ ᱦᱩᱭ ᱞᱮᱱᱟ, ᱪᱮᱫ ᱞᱮᱠᱟ ᱚᱱᱟ ᱠᱚ ᱜᱷᱚᱴᱚᱱᱟ ᱜᱷᱚᱴᱟᱣ ᱞᱮᱱᱟ, ᱚᱱᱠᱟ ᱜᱮ ᱛᱮᱦᱮᱧ ᱦᱚᱸ ᱚᱱᱟᱞᱤᱧ ᱢᱮᱱᱮᱫ ᱠᱟᱱᱟ, ᱫᱚᱦᱲᱟ ᱫᱚᱥᱟᱨ ᱦᱩᱞ ᱟᱨ ᱫᱚᱥᱟᱨ ᱩᱞᱜᱩᱞᱟᱱ ᱨᱮᱱᱟᱜ ᱥᱚᱢᱚᱭ ᱛᱤᱭᱳᱜᱚᱜ ᱠᱟᱱᱟ᱾ ᱛᱮᱦᱮᱧ ᱟᱵᱮᱱ ᱵᱮᱱ ᱛᱟᱦᱮᱱᱟ, ᱟᱹᱞᱤᱧ ᱵᱟᱹᱞᱤᱧ ᱛᱟᱦᱮᱱᱟ ᱥᱮ ᱵᱟᱹᱞᱤᱧ ᱛᱟᱦᱮᱱᱟ, ᱞᱮᱠᱤᱱ ᱦᱤᱡᱩᱜ ᱠᱟᱱ ᱫᱤᱱ ᱫᱚᱥᱟᱨ ᱦᱩᱞ ᱨᱮᱱᱟᱜ ᱥᱟᱯᱲᱟᱣ ᱪᱟᱞᱟᱜ ᱠᱟᱱᱟ ᱥᱚᱢᱟᱡᱽ᱾ ᱩᱱᱟᱹᱜ ᱠᱚᱢ ᱮᱡᱽ ᱨᱮ ᱟᱵᱮᱱ ᱮᱱᱟ ᱨᱮᱞᱤᱧ ᱢᱮᱱ ᱠᱟᱜ, ᱵᱚᱞᱮ ᱥᱤᱫᱚ ᱠᱟᱹᱱᱦᱩ ᱛᱟᱠᱚᱣᱟᱜ ᱮᱡᱽ ᱛᱤᱱᱟᱹᱜ ᱛᱟᱦᱮᱸ ᱠᱟᱱᱟ? 22 ᱥᱟᱞ, 24 ᱥᱟᱞ, 26 ᱥᱟᱞ, ᱢᱟᱱᱮ ᱟᱵᱚ ᱠᱷᱚᱱᱟᱝ ᱦᱚᱸ ᱠᱟᱹᱴᱤᱡ᱾ ᱟᱨ ᱩᱱ ᱡᱚᱠᱷᱚᱱ ᱩᱱᱠᱩᱣᱟᱜ ᱚᱱᱟ ᱚᱛᱛᱟᱪᱟᱨ ᱵᱤᱯᱚᱫ ᱛᱮ ᱡᱩᱫᱤ ᱱᱚᱣᱟ ᱡᱤᱱᱤᱥ ᱠᱚ ᱦᱩᱫᱤᱥ ᱠᱮᱜᱼᱟ, ᱵᱚᱞᱮ ᱤᱧᱟᱹᱜ ᱡᱤᱣᱤ ᱪᱮᱫᱟᱜ ᱤᱧ ᱱᱚᱥᱴᱚᱭᱟ? ᱞᱮᱠᱤᱱ ᱱᱤᱭᱟᱹ ᱠᱚ ᱦᱩᱫᱤᱥ ᱞᱮᱫᱟ, ᱡᱩᱫᱤ ᱤᱧᱟᱹᱜ ᱡᱤᱣᱤ ᱱᱚᱥᱴᱚᱜ ᱛᱮ ᱡᱩᱫᱤ ᱦᱤᱡᱩᱜ ᱠᱟᱱ ᱡᱮᱱᱟᱨᱮᱥᱚᱱ ᱟᱞᱮ ᱨᱮᱱ ᱥᱩᱠ ᱠᱚ ᱛᱟᱦᱮᱱᱟ, ᱥᱟᱱᱛᱤ ᱠᱚ ᱛᱟᱦᱮᱱᱟ, ᱡᱟᱭᱜᱟ ᱡᱚᱢᱤ ᱟᱞᱮᱭᱟᱜ ᱥᱩᱨᱚᱠᱪᱷᱤᱛ ᱛᱟᱦᱮᱱ ᱛᱟᱞᱮᱭᱟ, ᱟᱞᱮ ᱡᱤᱣᱤ ᱟᱞᱟᱭ ᱛᱮ, ᱛᱚ ᱪᱮᱫᱟᱜ ᱵᱟᱹᱧ ᱟᱞᱟᱭᱟ? ᱟᱨ ᱚᱱᱟ ᱠᱚ ᱟᱞᱟᱭ ᱞᱮᱭᱟ, ᱚᱱᱠᱟᱱᱟᱜ ᱫᱤᱱ ᱛᱮᱦᱮᱧ ᱦᱤᱡᱩᱜ ᱠᱟᱱᱟ᱾ ᱟᱨ ᱟᱵᱚ ᱞᱟᱹᱲᱦᱟᱹᱭ ᱦᱩᱭᱩᱜ ᱛᱟᱵᱚᱱᱟ ᱟᱨ ᱛᱤᱸᱜᱩ ᱠᱮᱴᱮᱡ ᱦᱩᱭᱩᱜ ᱛᱟᱵᱚᱱᱟ᱾ ᱮᱠᱟᱞ, ᱮᱠᱟᱞ᱾ ᱛᱚᱵᱮ ᱟᱱᱟᱜ ᱜᱮ ᱛᱮᱦᱮᱧ ᱟᱵᱚᱣᱟᱜ ᱥᱚᱢᱟᱡᱽ ᱵᱟᱧᱪᱟᱜ, ᱟᱵᱚ ᱵᱚᱱ ᱵᱟᱧᱪᱟᱜ, ᱟᱵᱚᱣᱟᱜ ᱦᱟᱥᱟ ᱡᱟᱭᱜᱟ ᱵᱟᱧᱪᱟᱜ᱾ ᱛᱮᱦᱮᱧ ᱟᱵᱮᱱ ᱧᱮᱞᱮ ᱵᱮᱱ, ᱩᱱᱤ ᱨᱮᱱ ᱦᱚᱯᱚᱱ ᱜᱮ, ᱩᱱᱤ ᱜᱩᱨᱩᱡᱤ ᱨᱮᱱ ᱦᱚᱯᱚᱱ, ᱚᱠᱚᱭ ᱫᱚ ᱛᱮᱦᱮᱧ ᱢᱩᱠᱷᱭᱚᱢᱚᱱᱛᱨᱤ ᱠᱟᱱᱟᱭ ᱟᱵᱚᱨᱮᱱ ᱡᱷᱟᱲᱠᱷᱚᱸᱰ ᱨᱮ᱾ ᱚᱱᱟ ᱚᱠᱟ ᱡᱮ ᱱᱟᱜᱽᱲᱤ ᱨᱮᱱᱟᱜ ᱡᱟᱭᱜᱟ ᱚᱠᱚᱭᱟᱜ? ᱟᱵᱚ ᱥᱟᱱᱛᱟᱲ ᱦᱚᱯᱚᱱᱟᱜ᱾ ᱨᱤᱢᱥ 2 ᱨᱮᱭᱟᱜ ᱚᱠᱟ ᱵᱟᱱᱟᱨ ᱨᱮᱭᱟᱜ ᱠᱟᱛᱷᱟ ᱠᱟᱱᱟ᱾ ᱚᱱᱟ ᱫᱚ ᱚᱠᱚᱭ ᱫᱚ 57-58 ᱨᱮ ᱚᱠᱟ ᱠᱚ ᱚᱫᱷᱤᱠᱟᱨ ᱞᱮᱫᱟ, ᱜᱩᱨᱩᱡᱤ 2012 ᱨᱮ ᱠᱷᱩᱫ ᱥᱮᱱ ᱠᱟᱛᱮ ᱚᱱᱟ ᱴᱟᱺᱰᱤ ᱨᱮ, ᱚᱱᱟ ᱠᱷᱮᱛ ᱴᱟᱺᱰᱤ ᱨᱮ, ᱢᱟᱴᱷ ᱨᱮ ᱨᱚᱲ ᱠᱟᱜ, ᱟᱯᱮᱭᱟᱜ ᱡᱟᱭᱜᱟ ᱠᱟᱱᱟ, ᱟᱯᱮᱭᱟᱜ ᱦᱟᱥᱟ ᱡᱟᱭᱜᱟ ᱠᱟᱱᱟ, ᱟᱯᱮ ᱪᱟᱥᱚᱜ ᱯᱮ᱾ ᱜᱩᱨᱩᱡᱤ ᱟᱠᱚ ᱪᱮᱫᱟᱜ ᱵᱚᱱ ᱢᱟᱱᱟᱣ ᱞᱮᱫᱮᱭᱟ? ᱡᱚᱞ ᱡᱚᱝᱜᱚᱞ ᱡᱚᱢᱤᱱ ᱵᱟᱧᱪᱟᱣ ᱣᱟᱞᱟ ᱫᱚ ᱚᱠᱚᱭ ᱛᱟᱦᱮᱸ ᱠᱟᱱᱟ? ᱜᱩᱨᱩᱡᱤ᱾ ᱛᱮᱦᱮᱧ ᱮ ᱵᱚᱸᱜᱟᱭ ᱛᱟᱞᱟᱭᱮᱱᱟ, ᱥᱟᱱᱟᱢ ᱞᱮᱠᱟᱱ ᱦᱚᱲ ᱩᱱᱤ ᱵᱚᱱ ᱜᱮᱭᱟ, ᱢᱤᱫ ᱜᱷᱟᱹᱲᱤ ᱩᱱᱤᱭᱟᱜ ᱟᱛᱢᱟ ᱥᱟᱱᱛᱤ ᱞᱟᱹᱜᱤᱫ ᱡᱚᱛᱚ ᱦᱚᱲ ᱵᱚᱱ ᱫᱩᱠᱷᱤ ᱨᱮᱵᱚᱱ ᱛᱟᱦᱮᱸ ᱠᱟᱱᱟ ᱥᱮ ᱵᱟᱝ? ᱮᱠᱟᱞ᱾ ᱟᱫᱚ ᱚᱱᱟ ᱤᱭᱟᱹ ᱛᱮᱞᱤᱧ ᱢᱮᱱᱟ, ᱛᱮᱦᱮᱧ ᱟᱨᱚ ᱢᱤᱫᱴᱟᱝ ᱫᱚᱦᱲᱟ ᱫᱚᱥᱟᱨ ᱦᱩᱞ ᱨᱮᱱᱟᱜ ᱱᱩᱠᱩ ᱟᱵᱚᱨᱮᱱ ᱱᱮᱛᱟ ᱡᱚᱱᱯᱨᱚᱛᱤᱱᱤᱫᱷᱤ ᱠᱷᱟᱹᱛᱤᱨ ᱛᱮ ᱫᱚᱥᱟᱨ ᱦᱩᱞ ᱨᱮᱱᱟᱜ ᱥᱟᱯᱲᱟᱜ ᱨᱮᱱᱟᱜ ᱥᱚᱢᱚᱭ ᱠᱚ ᱟᱹᱜᱩᱭᱟ᱾ ᱜᱚᱝᱠᱮ, ᱟᱨ ᱚᱱᱠᱟᱱᱟᱜ ᱦᱤᱡᱩᱜᱼᱟ᱾ ᱥᱟᱱᱛᱟᱞ ᱯᱚᱨᱜᱚᱱᱟ ᱨᱮᱢᱟ ᱦᱟᱸᱜ ᱯᱮ ᱡᱩᱢᱤᱫᱚᱜ ᱠᱟᱱᱟ, ᱱᱚᱣᱟ ᱨᱮᱱᱟᱜ ᱥᱩᱨᱭᱚ ᱱᱟᱨᱟᱭᱚᱱ ᱦᱟᱸᱥᱫᱟ ᱤᱫᱤ ᱠᱟᱛᱮᱫ ᱟᱯᱮ ᱦᱟᱸᱜ ᱯᱮ ᱟᱱᱫᱳᱲ ᱨᱮᱯᱮ ᱟᱬᱜᱚᱱ ᱠᱟᱱᱟ᱾ ᱮᱴᱟᱜ ᱮᱴᱟᱜ ᱴᱚᱴᱷᱟ ᱨᱮᱱ, ᱡᱷᱟᱲᱠᱷᱚᱸᱰ ᱨᱮᱱᱟᱜ ᱮᱴᱟᱜ ᱴᱚᱴᱷᱟ ᱨᱮ, ᱥᱤᱝᱵᱷᱩᱢ ᱥᱮᱫ ᱡᱟᱦᱟᱸ ᱫᱚ ᱢᱮᱱᱟᱜᱼᱟ, ᱚᱱᱛᱮ ᱦᱚᱸ ᱟᱭᱢᱟ ᱢᱮᱱᱟᱜ ᱠᱚᱣᱟ, ᱚᱱᱛᱮ ᱫᱷᱟᱱᱵᱟᱫᱽ ᱥᱮᱫ ᱢᱮᱱᱟᱜ ᱠᱚᱣᱟ, ᱫᱮᱣᱜᱷᱚᱨ ᱥᱮᱫ ᱢᱮᱱᱟᱜ ᱠᱚᱣᱟ, ᱮᱴᱟᱜ ᱫᱮᱣᱜᱷᱚᱨ ᱢᱟ ᱥᱟᱱᱛᱟᱞ ᱯᱚᱨᱜᱚᱱᱟ ᱨᱮᱜᱮ ᱯᱟᱲᱟᱜ ᱠᱟᱱᱟ᱾ ᱱᱚᱜᱼᱚ ᱱᱚᱛᱮᱱ ᱠᱚ ᱦᱚᱲ ᱟᱛᱮᱫ ᱟᱯᱮ ᱡᱩᱢᱤᱫ ᱨᱮᱱᱟᱜ ᱯᱮ ᱨᱤᱠᱟᱹᱭᱮᱫᱟ ᱥᱮ ᱵᱟᱝ ᱯᱮ ᱨᱤᱠᱟᱹᱭᱮᱫᱟ? ᱟᱞᱮ ᱠᱳᱥᱤᱥ ᱠᱟᱜ ᱞᱮ, ᱡᱚᱛᱚ ᱦᱚᱲ ᱥᱟᱞᱟᱜ ᱥᱚᱢᱯᱚᱨᱠ ᱪᱟᱞᱟᱜ ᱠᱟᱱᱟ᱾ ᱡᱮᱥᱮ ᱦᱟᱱᱛᱮ ᱦᱚᱸ ᱨᱟᱸᱪᱤ ᱥᱮᱱᱟᱝ ᱦᱚᱸ, ᱯᱟᱞᱟᱢᱩ ᱥᱮᱱᱟᱝ, ᱱᱚᱣᱟ ᱠᱚᱨᱮ ᱦᱚᱸ ᱪᱟᱞᱟᱜ ᱠᱟᱱ ᱜᱮᱭᱟ ᱟᱱᱫᱳᱞᱚᱱ ᱫᱚ᱾ ᱟᱞᱮ ᱠᱚᱨᱮᱱ ᱞᱟᱦᱟ ᱠᱷᱚᱱ ᱜᱮ, ᱟᱨ ᱫᱮᱣᱜᱷᱚᱨ, ᱡᱟᱢᱛᱟᱲᱟ ᱦᱚᱸ, ᱱᱤᱭᱟᱹ ᱠᱚᱨᱮ ᱦᱚᱸ ᱜᱚᱴᱟ ᱟᱞᱮ ᱢᱟᱱᱮ ᱢᱤᱫ ᱫᱤᱱ ᱨᱮᱫᱚ ᱱᱚᱣᱟ ᱤᱭᱟᱹᱛᱮ ᱵᱟᱞᱮ ᱠᱟᱨᱡᱚᱠᱨᱚᱢ ᱞᱮ ᱤᱭᱟᱹ ᱞᱮᱜᱼᱟ᱾ ᱢᱤᱫ ᱫᱤᱱ ᱨᱮ ᱡᱩᱫᱤ ᱡᱟᱦᱟᱱᱟᱜ ᱡᱤᱱᱤᱥ ᱮᱢ ᱪᱤᱠᱟᱹᱭ ᱠᱷᱟᱱ ᱫᱚ ᱢᱤᱫ ᱫᱤᱱ ᱡᱩᱞᱩᱜᱼᱟ ᱟᱨ ᱫᱚᱥᱟᱨ ᱵᱮᱞᱟ ᱛᱮᱥᱟᱨ ᱫᱤᱱ ᱛᱮᱜᱮ ᱟᱹᱬᱤᱡᱚᱜᱼᱟ᱾ ᱟᱞᱮ ᱞᱮ ᱱᱚᱣᱟ ᱞᱮ ᱜᱚᱴᱟᱣ ᱟᱠᱟᱫ ᱡᱮᱢᱚᱱ ᱱᱚᱣᱟ ᱯᱷᱮᱡᱽ ᱵᱟᱭ ᱯᱷᱮᱡᱽ, ᱢᱟᱱᱮ ᱦᱟᱨ ᱥᱚᱯᱛᱟ ᱢᱤᱫᱴᱮᱱ ᱠᱟᱨᱡᱚᱠᱨᱚᱢ ᱦᱟᱨ ᱡᱤᱞᱟ ᱨᱮᱵᱚᱱ ᱫᱚᱦᱚᱭᱟ, ᱦᱟᱨ ᱯᱨᱚᱠᱷᱚᱸᱰ ᱨᱮ, ᱛᱟᱠᱤ ᱡᱮᱢᱚᱱ ᱱᱚᱣᱟ ᱥᱩᱨᱡᱚ ᱱᱟᱨᱟᱭᱚᱱᱟᱜ ᱚᱠᱟ ᱦᱟᱛᱭᱟ ᱦᱩᱭ ᱠᱟᱱᱟ, ᱢᱟᱱᱮ ᱯᱷᱟᱨᱡᱤ ᱮᱱᱠᱟᱣᱩᱱᱴᱟᱨ ᱦᱩᱭ ᱠᱟᱱᱟ, ᱱᱚᱣᱟ ᱥᱮᱸᱜᱮᱞ ᱫᱚ ᱡᱮᱢᱚᱱ ᱵᱟᱝ ᱟᱹᱲᱤᱡᱚᱜ, ᱡᱚᱵ ᱛᱚᱠ ᱟᱵᱚ ᱱᱮᱭᱟᱭ ᱵᱟᱵᱚᱱ ᱧᱟᱢᱮᱜᱼᱟ᱾ ᱚᱱᱟ ᱤᱭᱟᱹᱛᱮ ᱟᱞᱮ ᱫᱚ ᱱᱤᱛᱚᱜ ᱫᱚ ᱡᱮᱭᱥᱮ ᱜᱚᱰᱰᱟ ᱛᱮᱦᱮᱧ 19 ᱛᱟᱹᱨᱤᱠᱷ ᱟᱞᱮ ᱫᱩᱢᱠᱟᱹ ᱞᱮ ᱡᱚᱱ ᱟᱠᱨᱳᱥ ᱢᱚᱦᱟᱨᱮᱞᱤ ᱜᱮ ᱢᱟᱫᱽᱫᱷᱚᱢ ᱛᱮ ᱥᱚᱵᱷᱟ ᱨᱮᱞᱮ ᱛᱟᱵᱫᱤᱞᱟ, ᱟᱨ ᱚᱸᱰᱮ ᱠᱷᱚᱱᱟᱜ ᱜᱮ ᱟᱞᱮ ᱱᱚᱰᱮ ᱩᱯᱟᱭᱩᱠᱛ ᱢᱮᱱᱟᱭᱟ, ᱩᱱᱤ ᱢᱟᱫᱽᱫᱷᱚᱢ ᱛᱮ ᱨᱟᱡᱽ ᱥᱚᱨᱠᱟᱨ ᱟᱨ PMO, ᱨᱟᱡᱽᱯᱟᱞ, ᱨᱟᱥᱴᱨᱚᱯᱚᱛᱤ ᱡᱚᱛᱚ ᱠᱚ ᱯᱨᱚᱛᱤᱞᱤᱯᱤ ᱞᱮ ᱵᱷᱮᱡᱟ ᱠᱚᱣᱟ, ᱡᱮᱢᱚᱱ CBI ᱡᱟᱸᱪ ᱱᱚᱣᱟ ᱦᱩᱭᱩᱜ ᱟᱨ ᱱᱤᱥᱯᱚᱠᱷ ᱡᱟᱸᱪ ᱦᱩᱭᱩᱜ, ᱟᱨ ᱡᱟᱦᱟᱸᱭ ᱠᱚ ᱱᱚᱣᱟ ᱨᱮ ᱥᱚᱢᱞᱤᱛ ᱢᱮᱱᱟᱜ ᱠᱚ, ᱡᱟᱦᱟᱸᱭ ᱯᱚᱫᱟᱫᱷᱤᱠᱟᱨᱤ ᱜᱮ ᱱᱚᱣᱟ ᱨᱮ ᱥᱚᱢᱞᱤᱛ ᱢᱮᱱᱟᱜ ᱠᱚ, ᱟᱨ ᱚᱱᱟ ᱥᱟᱶ ᱥᱟᱶᱛᱮ ᱡᱟᱦᱟᱸᱭ ᱜᱮ ᱢᱮᱱᱟᱜ ᱠᱚ, ᱩᱱᱠᱩ ᱡᱮᱢᱚᱱ ᱠᱚᱴᱷᱳᱨ ᱥᱮ ᱠᱚᱴᱷᱳᱨ ᱠᱟᱨᱣᱟᱭ ᱦᱩᱭᱩᱜᱼᱟ, ᱩᱱᱠᱩ ᱱᱚᱠᱨᱤ ᱠᱷᱚᱱ ᱠᱚ ᱵᱟᱨᱠᱷᱟᱥᱛ ᱠᱚ᱾ ᱱᱤᱭᱟᱹ ᱠᱚᱫᱚ ᱟᱞᱮ ᱱᱤᱛ ᱨᱮ ᱱᱚᱣᱟ ᱞᱮ ᱤᱭᱟᱹᱣ ᱠᱟᱜᱼᱟ, ᱛᱟᱠᱤ ᱱᱚᱣᱟ ᱥᱮᱸᱜᱮᱞ ᱡᱩᱫᱤ ᱡᱟᱦᱟᱱᱟᱜ ᱡᱤᱱᱤᱥ ᱜᱮ ᱢᱤᱫ ᱫᱤᱱ ᱨᱮᱞᱮ ᱪᱤᱠᱟᱹᱭᱟ, ᱛᱚᱵᱮ ᱱᱚᱣᱟ ᱠᱚ ᱱᱚᱝᱠᱟ ᱠᱟᱱᱟ, ᱠᱩᱪᱮᱠ ᱫᱤᱱ ᱛᱮᱜᱮ ᱦᱚᱲ ᱠᱚ ᱦᱤᱲᱤᱧᱟ᱾ ᱚᱱᱟ ᱤᱭᱟᱹᱛᱮ ᱟᱞᱮ ᱱᱚᱣᱟ ᱥᱮᱸᱜᱮᱞ, ᱡᱩᱞᱩᱜ ᱥᱮᱸᱜᱮᱞ ᱵᱟᱞᱮ ᱟᱹᱬᱤᱡ ᱦᱚᱪᱚ ᱞᱮ ᱜᱚᱴᱟᱣ ᱠᱟᱜᱼᱟ᱾ ᱚᱱᱟ ᱤᱭᱟᱹ ᱛᱮᱜᱮ ᱯᱷᱮᱡᱽ ᱵᱟᱭ ᱯᱷᱮᱡᱽ ᱡᱚᱛᱚ ᱡᱮᱞᱟ ᱨᱮᱞᱮ ᱠᱟᱨᱡᱚᱠᱨᱚᱢ ᱞᱮ ᱫᱚᱦᱚ ᱤᱫᱤᱭᱮᱜᱼᱟ᱾ ᱮᱠᱟᱞ, ᱟᱹᱰᱤ ᱱᱟᱯᱟᱭ ᱫᱤᱥ ᱦᱩᱫᱤᱥ ᱜᱚᱢᱠᱮ᱾ ᱟᱵᱚ ᱦᱟᱸᱜ ᱵᱚᱱ, ᱡᱟᱦᱟᱸ ᱵᱚᱱ ᱰᱤᱢᱟᱱᱰᱮᱜᱼᱟ ᱥᱮ ᱰᱤᱢᱟᱱᱰᱮᱫ ᱛᱟᱵᱚᱱᱟᱯᱮ, ᱚᱱᱟ ᱫᱚ ᱡᱟᱦᱟᱸᱭ ᱠᱚ ᱯᱩᱞᱤᱥ ᱠᱚᱨᱢᱤ ᱠᱚᱠᱚ ᱛᱟᱦᱮᱸ ᱠᱟᱱᱟ, ᱯᱩᱞᱤᱥ ᱠᱚᱨᱛᱟ ᱠᱚᱠᱚ ᱛᱟᱦᱮᱸ ᱠᱟᱱᱟ, ᱱᱩᱠᱩ ᱵᱚᱨᱠᱷᱟᱥᱛ ᱦᱩᱭ ᱦᱚᱪᱚ, ᱱᱩᱠᱩ ᱚᱱᱟ ᱱᱤᱥᱯᱚᱠᱷ ᱡᱟᱸᱪ ᱦᱩᱭ ᱦᱚᱪᱚ, ᱥᱟᱶ ᱥᱟᱶᱛᱮ CBI ᱡᱟᱸᱪ ᱦᱩᱭ ᱦᱚᱪᱚ᱾ ᱢᱮᱱᱠᱷᱟᱱ ᱟᱨ ᱢᱤᱫᱴᱮᱱ ᱠᱩᱠᱞᱤ, ᱡᱟᱦᱟᱸ ᱫᱚ ᱦᱟᱸᱜ ᱞᱟᱝ ᱦᱤᱲᱤᱧ ᱦᱚᱴᱚ ᱠᱟᱜ ᱠᱟᱱ ᱛᱟᱦᱮᱸᱫ ᱡᱟᱹᱱᱤᱡ, ᱚᱱᱟ ᱫᱚ ᱦᱩᱭᱩᱜ ᱠᱟᱱᱟ ᱡᱮ ᱩᱱᱠᱩ ᱜᱤᱫᱽᱨᱟᱹ ᱠᱚ, 300, 350 ᱡᱟᱦᱟᱸᱭ ᱜᱤᱫᱽᱨᱟᱹ ᱠᱚ ᱛᱟᱦᱮᱸ ᱞᱮᱱ, ᱩᱱᱠᱩ ᱚᱠᱟ ᱞᱮᱠᱟ ᱦᱟᱞᱚᱛ ᱨᱮ ᱢᱮᱱᱟᱜ ᱠᱚᱣᱟ ᱱᱤᱛ? ᱩᱱᱠᱩ ᱟᱹᱰᱤ ᱢᱩᱥᱠᱤᱞ ᱨᱮᱜᱮ ᱠᱚ ᱛᱟᱦᱮᱸ ᱠᱟᱱᱟ᱾ ᱩᱱᱟᱹᱜ ᱞᱮ ᱪᱟᱞᱟᱣ ᱞᱮᱱᱟ, ᱩᱱ ᱡᱚᱠᱷᱚᱱ ᱟᱹᱰᱤ ᱢᱩᱥᱠᱤᱞ ᱨᱮᱜᱮ ᱠᱚ ᱛᱟᱦᱮᱸ ᱠᱟᱱᱟ᱾ ᱞᱮᱠᱤᱱ ᱟᱡ ᱟᱭᱳ ᱪᱮᱫᱟᱜ ᱮᱢ ᱢᱮᱱᱟ, ᱩᱱᱤ ᱟᱹᱰᱤ ᱜᱮ ᱫᱤᱞᱫᱟᱨ, ᱢᱟᱱᱮ ᱟᱹᱰᱤ ᱩᱱᱤ ᱩᱱᱠᱩᱭᱟᱜ ᱵᱟᱠᱚ ᱢᱮᱱᱟ, ᱚᱱᱟ ᱜᱟᱝᱜᱟ ᱜᱟᱰᱟ ᱨᱮᱱᱟᱜ ᱫᱟᱜ ᱠᱷᱚᱡ ᱩᱱᱤᱭᱟᱜ ᱚᱱᱟ ᱟᱛᱢᱟ ᱟᱹᱰᱤ ᱨᱤᱞᱟᱹᱢᱟᱞᱟ ᱜᱮᱛᱟᱭᱟ᱾ ᱩᱱᱠᱩ ᱜᱤᱫᱽᱨᱟᱹ ᱥᱟᱱᱟᱢ ᱥᱟᱢᱟᱱ ᱠᱚ ᱦᱟᱱᱛᱮ ᱱᱟᱛᱮ ᱯᱩᱸᱡᱤ ᱦᱚᱴᱚ ᱠᱟᱛᱮ ᱠᱚ ᱥᱮᱱ ᱪᱟᱵᱟ ᱞᱮᱱᱟ᱾ ᱩᱱᱠᱩ ᱡᱚᱛᱚ ᱨᱮᱱ ᱟᱡ ᱟᱭᱳ ᱠᱚ, ᱩᱱᱠᱩ ᱨᱮᱱ ᱜᱟᱨᱡᱮᱱ ᱠᱚ ᱥᱚᱵ ᱦᱮᱡ ᱠᱟᱛᱮ ᱠᱚ ᱦᱩᱫᱤᱥ ᱟᱠᱟᱱᱟ, ᱱᱤᱛᱚᱜ ᱟᱞᱮ ᱨᱮᱱ ᱜᱤᱫᱽᱨᱟᱹᱣᱟᱜ ᱵᱷᱚᱵᱤᱥ ᱪᱮᱫ ᱪᱤᱠᱟᱹᱜᱼᱟ᱾ ᱞᱮᱠᱤᱱ ᱟᱡ ᱟᱭᱳᱢ ᱧᱮᱞ ᱠᱟᱫᱮ ᱜᱮ ᱠᱟᱱ ᱵᱚᱱ, ᱥᱚᱵ ᱦᱚᱲ ᱜᱮ ᱥᱳᱥᱟᱞ ᱢᱤᱰᱤᱭᱟ ᱨᱮ, ᱢᱤᱰᱤᱭᱟ ᱨᱮᱵᱚᱱ ᱧᱮᱞᱮ ᱠᱟᱱ ᱜᱮᱭᱟ, ᱛᱤᱱᱟᱹᱜ ᱮᱡᱽ ᱨᱤᱱᱤᱡ ᱢᱮᱱᱟᱭᱟ᱾ ᱞᱮᱠᱤᱱ ᱩᱱᱤ ᱟᱭᱟᱜ ᱫᱤᱞ ᱫᱟᱲᱮ ᱠᱟᱛᱮᱱ ᱩᱱᱠᱩ ᱜᱤᱫᱽᱨᱟᱹ ᱟᱨᱦᱚᱸ ᱯᱩᱱᱟᱹ ᱩᱱᱠᱩ ᱨᱮᱱ ᱜᱟᱨᱡᱮᱱ ᱥᱩᱞᱩᱡ ᱜᱮ ᱫᱩᱲᱩᱵ ᱮᱱᱟ ᱟᱨ ᱢᱮᱱᱮᱜᱼᱟ, ᱡᱟᱦᱟᱸ ᱞᱮᱠᱟ ᱜᱮ ᱤᱧ ᱨᱮᱱ ᱜᱤᱫᱽᱨᱟᱹ ᱵᱚᱸᱜᱟ ᱛᱟᱞᱟᱭ ᱠᱮᱫᱮ ᱠᱚ, ᱵᱚᱸᱜᱟ ᱛᱟᱞᱟᱭᱮᱱᱟᱭ ᱥᱮ ᱤᱭᱟᱹᱭᱮᱱᱟᱭ, ᱚᱠᱟ ᱤᱧ ᱨᱮᱱ ᱜᱤᱫᱽᱨᱟᱹᱭ ᱤᱭᱟᱹ ᱦᱚᱴᱚ ᱟᱠᱟᱫ, ᱱᱩᱠᱩᱣᱟᱜ ᱜᱤᱫᱽᱨᱟᱹᱣᱟᱜ ᱵᱷᱚᱵᱤᱥᱥᱚ ᱡᱮᱢᱚᱱ ᱤᱧ ᱛᱟᱦᱮᱱ ᱵᱷᱳᱨ ᱵᱟᱹᱧ ᱚᱱᱫᱷᱚᱠᱟᱨ ᱦᱚᱪᱚᱣᱟ, ᱚᱱᱟ ᱤᱭᱟᱹᱛᱮ ᱟᱨ ᱫᱚᱦᱲᱟ ᱩᱱᱠᱩ ᱠᱚ ᱟᱹᱜᱩ ᱨᱩᱣᱟᱹᱲ ᱠᱟᱜ ᱠᱚᱣᱟ᱾ ᱟᱨ ᱥᱟᱢᱟᱡᱤᱠ ᱱᱤᱛᱚᱜ ᱚᱠᱟ ᱞᱮᱠᱟᱛᱮ ᱟᱭᱢᱟ ᱦᱚᱲ ᱚᱱᱠᱟ ᱠᱚ ᱦᱟᱸᱜ ᱛᱤ ᱠᱚ ᱞᱟᱦᱟ ᱟᱠᱟᱜᱼᱟ, ᱡᱟ ᱠᱤᱪᱷᱩ ᱠᱚ ᱮᱢᱮᱫ ᱛᱮ ᱩᱱᱠᱩ ᱠᱚ ᱜᱚᱲᱚ ᱟᱠᱚ ᱠᱟᱱᱟ, ᱞᱮᱠᱤᱱ ᱩᱱᱤᱭᱟᱜ ᱦᱩᱫᱤᱥ ᱢᱮᱱᱟᱜᱼᱟ ᱱᱩᱠᱩᱣᱟᱜ ᱠᱚᱢ ᱥᱮ ᱠᱚᱢ ᱮᱴᱟᱜ ᱱᱟᱣᱟᱱ ᱠᱚ ᱜᱤᱫᱽᱨᱟᱹ ᱵᱟᱝ ᱨᱮᱦᱚᱸ ᱱᱩᱠᱩ ᱚᱠᱟ 350 ᱜᱤᱫᱽᱨᱟᱹ ᱢᱮᱱᱟᱜ ᱠᱚ, ᱱᱩᱠᱩᱣᱟᱜ ᱡᱮᱢᱚᱱ ᱵᱷᱚᱵᱤᱥ ᱵᱟᱝ ᱧᱩᱛᱩᱜ ᱛᱟᱠᱚ ᱢᱟ᱾ ᱟᱨ ᱚᱱᱟ ᱠᱚ ᱠᱳᱥᱤᱥ ᱠᱟᱨ, ᱟᱞᱮ ᱞᱮ ᱠᱳᱥᱤᱥᱟ ᱡᱮᱢᱚᱱ ᱥᱟᱢᱟᱡᱤᱠ ᱨᱩᱯ ᱛᱮ ᱱᱤᱛᱚᱜ ᱟᱹᱞᱤᱧ ᱦᱚᱸᱞᱤᱧ ᱢᱮᱱᱟ ᱡᱮ ᱟᱵᱚᱨᱮᱱ ᱥᱟᱢᱟᱡᱤᱠ ᱦᱚᱲ ᱛᱤᱱᱟᱹᱜ ᱢᱮᱱᱟᱜ ᱠᱚᱣᱟ, ᱚᱱᱠᱟ ᱯᱩᱭᱥᱟᱹ ᱴᱟᱠᱟ ᱦᱚᱲ ᱪᱮᱫ ᱞᱮᱠᱟ ᱜᱮ ᱡᱟᱦᱟᱸ ᱞᱮᱠᱟ ᱵᱚᱱ ᱤᱭᱟᱹ ᱫᱟᱲᱮ ᱠᱚᱣᱟ, ᱩᱱᱠᱩ ᱠᱚ ᱜᱤᱫᱽᱨᱟᱹ ᱞᱟᱹᱜᱤᱫ ᱩᱱᱠᱩ ᱡᱮᱢᱚᱱ ᱵᱚᱱ ᱜᱚᱲᱚ ᱫᱟᱲᱮ ᱠᱚᱣᱟ, ᱩᱱᱠᱩ ᱜᱤᱫᱽᱨᱟᱹᱣᱟᱜ ᱡᱮᱢᱚᱱ ᱚᱞᱚᱜ ᱯᱟᱲᱦᱟᱜ ᱵᱚᱱ ᱦᱟᱨᱟ ᱵᱩᱨᱩ ᱫᱟᱲᱮᱭᱟᱜ, ᱱᱤᱭᱟᱹ ᱜᱮ ᱟᱹᱞᱤᱧ ᱞᱤᱧ ᱟᱨᱫᱟᱥ ᱠᱟᱜᱼᱟ᱾ ᱟᱨ ᱩᱱᱤ ᱟᱡ ᱜᱚᱜᱚ ᱟᱹᱰᱤ ᱢᱟᱨᱟᱝ ᱥᱟᱨᱦᱟᱣ ᱨᱮᱱ ᱵᱷᱟᱜᱤᱫᱟᱨᱤ ᱠᱟᱱᱟᱭ, ᱩᱱᱤ ᱟᱹᱰᱤ ᱢᱟᱨᱟᱝ ᱥᱟᱦᱥᱤ ᱦᱚᱲ ᱠᱟᱱᱟᱭ ᱩᱱᱤ ᱟᱡ ᱟᱭᱳ, ᱪᱮᱫᱟᱜ ᱡᱮ ᱩᱱᱠᱩ ᱜᱤᱫᱽᱨᱟᱹ ᱠᱚᱣᱟᱜ ᱢᱮᱫ ᱫᱟᱜ ᱠᱷᱚᱱ ᱢᱮᱫ ᱫᱟᱜ ᱮ ᱡᱚᱜ ᱨᱩᱣᱟᱹᱲ ᱠᱮᱫ ᱛᱟᱠᱚᱣᱟ ᱟᱨ ᱩᱱᱠᱩᱭ ᱦᱚᱵᱚᱨ ᱨᱩᱣᱟᱹᱲ ᱠᱟᱜ ᱠᱚᱣᱟ ᱟᱨ ᱯᱟᱥᱮᱡ ᱩᱱᱠᱩ ᱦᱚᱵᱚᱨ ᱦᱟᱨᱟ ᱠᱚᱣᱟ᱾ ᱱᱚᱣᱟ ᱟᱹᱞᱤᱧᱟᱜ ᱯᱩᱨᱱ ᱵᱤᱥᱣᱟᱥ ᱢᱮᱱᱟᱜᱼᱟ᱾ ᱟᱹᱰᱤ ᱦᱚᱲᱢᱚ ᱥᱤᱨᱟᱹᱜ ᱞᱮᱠᱟ ᱠᱟᱛᱷᱟ ᱦᱟᱸᱜ ᱮᱢ ᱢᱮᱱ ᱠᱮᱫ ᱛᱟᱵᱚᱱᱟ᱾ ᱟᱡ ᱜᱚᱜᱚ ᱱᱤᱭᱮᱛᱮ, ᱟᱡ ᱜᱚᱜᱚ ᱩᱱᱟᱹᱜ ᱮ ᱫᱤᱞᱫᱟᱨ ᱦᱚᱛᱮᱡ ᱛᱮ ᱡᱟᱹᱱᱤᱡ ᱜᱤᱫᱽᱨᱟᱹ ᱦᱚᱸ ᱚᱱᱠᱟ ᱜᱮ ᱫᱤᱞᱫᱟᱨ ᱮ ᱛᱟᱦᱮᱸ ᱠᱟᱱ ᱛᱟᱭᱟ᱾ ᱟᱨ ᱩᱱᱟᱹᱜ ᱜᱤᱫᱽᱨᱟᱹ ᱟᱡ ᱮ ᱥᱟᱢᱵᱲᱟᱣᱮᱫ ᱠᱚ ᱛᱟᱦᱮᱸᱫ ᱮᱥᱠᱟᱨ ᱛᱮᱜᱮ᱾ ᱜᱚᱢᱠᱮ, ᱱᱚᱣᱟ ᱟᱸᱫᱳᱲ ᱞᱮᱛᱟᱲ ᱜᱮ ᱛᱟᱦᱮᱸ ᱦᱚᱪᱚ, ᱟᱨ ᱱᱚᱣᱟ ᱟᱸᱫᱳᱲ ᱨᱮ ᱥᱤᱵᱤᱟᱭ ᱡᱟᱸᱪ ᱡᱟᱦᱟᱸ ᱯᱮ ᱫᱚᱦᱚᱭᱮᱫ ᱛᱟᱵᱚᱱᱟ, ᱱᱚᱣᱟ ᱠᱚ ᱦᱩᱭ ᱦᱚᱪᱚ, ᱱᱚᱣᱟ ᱦᱚᱸ ᱟᱥᱟ ᱫᱚᱦᱚᱭᱮᱫᱟ ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ᱾ ᱟᱨ ᱱᱚᱝᱠᱟ ᱜᱮ ᱦᱚᱲ ᱠᱚ ᱥᱟᱢᱟᱝ ᱨᱮ ᱥᱮ ᱦᱚᱲ ᱠᱚ ᱫᱩᱠ ᱨᱮ ᱡᱟᱦᱟᱸᱭ ᱠᱚᱠᱚ ᱯᱟᱲᱟᱣ ᱟᱠᱟᱱᱟ, ᱱᱩᱠᱩ ᱥᱟᱶᱛᱮ ᱛᱤᱸᱜᱩ ᱠᱮᱴᱮᱡ ᱠᱟᱛᱮ ᱛᱟᱦᱮᱱ ᱛᱟᱵᱚᱱ ᱯᱮ᱾ ᱢᱟ ᱮᱱᱠᱷᱟᱱ ᱛᱮᱦᱮᱧ ᱞᱮᱠᱟ ᱫᱚ ᱱᱚᱣᱟ ᱜᱟᱞᱢᱟᱨᱟᱣ ᱱᱚᱰᱮ ᱜᱮᱞᱟᱝ ᱢᱩᱪᱟᱹᱫᱟ᱾ ᱟᱵᱚ ᱵᱚᱱ ᱟᱸᱡᱚᱢ ᱠᱮᱫᱮᱭᱟ ᱢᱟᱱᱚᱛᱟᱱ ᱰᱚᱠᱴᱚᱨ ᱥᱟᱢᱫᱮᱵ ᱦᱮᱢᱵᱨᱚᱢ ᱜᱚᱢᱠᱮ, ᱩᱱ ᱜᱷᱟᱹᱲᱤᱡ ᱮ ᱜᱟᱯᱟᱞᱢᱟᱨᱟᱣ ᱠᱟᱱ ᱛᱟᱦᱮᱸᱫ ᱫᱟ ᱦᱩᱞ ᱱᱤᱭᱩᱡᱽ ᱨᱮ᱾ ᱟᱨ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱱᱚᱣᱟ ᱠᱚ ᱠᱷᱚᱵᱚᱨ ᱯᱟᱥᱱᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱯᱷᱮᱥᱵᱩᱠ ᱨᱮ ᱡᱟᱦᱟᱸᱭ ᱯᱮ ᱧᱮᱞᱮᱫ ᱛᱟᱵᱚᱱᱟ, ᱩᱱᱠᱩ ᱫᱚ ᱯᱷᱚᱞᱳᱭ ᱛᱟᱵᱚᱱ ᱯᱮ ᱱᱚᱣᱟ ᱯᱮᱡᱽ᱾ ᱜᱚᱢᱠᱮ, ᱟᱹᱰᱤ ᱟᱹᱰᱤ ᱥᱟᱨᱦᱟᱣ ᱟᱨ ᱡᱚᱦᱟᱨ ᱢᱟ᱾ ᱟᱹᱰᱤ ᱟᱹᱰᱤ ᱡᱚᱦᱟᱨ, ᱡᱚᱦᱟᱨ᱾